ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱫᱮᱞᱟ ᱵᱚᱱ ᱛᱮᱦᱮᱧ ᱢᱤᱫ ᱥᱟᱛᱟᱢ ᱪᱮᱛᱟᱱ ᱨᱮ ᱟᱵᱚ ᱥᱟᱱᱟᱢ ᱠᱚᱵᱚᱱ ᱜᱟᱞᱚᱪᱟ᱾ ᱟᱨ ᱱᱚᱣᱟ ᱜᱟᱞᱚᱪ ᱟᱠᱷᱲᱟ ᱨᱮ ᱟᱵᱚ ᱛᱩᱞᱩᱡ ᱟᱵᱚᱣᱟᱜ ᱱᱚᱣᱟ ᱟᱠᱷᱲᱟ ᱨᱮ ᱱᱚᱰᱮ ᱥᱮᱴᱮᱨ ᱢᱮᱱᱟᱜ ᱠᱤᱱᱟ ᱢᱟᱱᱚᱛᱟᱱ, ᱡᱟᱦᱟᱸᱭ ᱫᱚ ᱵᱤᱨ ᱢᱟᱹᱴᱤ ᱫᱮᱥᱤ ᱡᱩᱲᱤ ᱵᱩᱴᱤ ᱟᱨ ᱵᱤᱨ ᱢᱟᱹᱴᱤ ᱧᱩᱛᱩᱢ ᱛᱮ ᱫᱤᱥᱚᱢ ᱡᱟᱠᱟᱛ ᱨᱮ ᱧᱩᱛᱩᱢ ᱠᱤᱱ ᱠᱟᱢᱟᱣ ᱟᱠᱟᱫ ᱟᱵᱚᱭᱤᱡ ᱢᱟᱱᱚᱛᱟᱱ, ᱡᱟᱦᱟᱸᱭ ᱫᱚ ᱵᱟᱝᱟ, ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱨᱟᱹᱛᱩ ᱦᱟᱸᱥᱫᱟ ᱜᱚᱢᱠᱮ ᱛᱟᱹᱠᱤᱱ᱾ ᱟᱨ ᱡᱟᱦᱟᱸᱭ ᱫᱚ ᱦᱚᱲ ᱦᱚᱯᱚᱱ ᱠᱚᱣᱟᱜ ᱦᱚᱲᱢᱚ ᱡᱤᱣᱤ ᱨᱮ ᱡᱟᱦᱟᱸᱭ ᱠᱚ ᱟᱡᱟᱨ ᱠᱚ ᱥᱟᱨᱥᱟᱣᱮᱫᱼᱟ, ᱩᱱᱠᱩ ᱠᱚ ᱯᱟᱸᱡᱟ ᱧᱟᱢ ᱠᱟᱛᱮ ᱠᱤᱱ ᱞᱟᱜᱟᱭᱮᱫ ᱠᱚᱣᱟ᱾ ᱢᱤᱫᱴᱤᱡ ᱱᱟᱯᱟᱭ ᱟᱭᱩᱨᱵᱮᱫᱤᱠ ᱰᱟᱠᱛᱚᱨ ᱞᱮᱠᱟᱛᱮ ᱟᱹᱠᱤᱱ ᱢᱤᱫᱴᱟᱝ ᱧᱩᱛᱩᱢ ᱫᱤᱥᱚᱢ ᱡᱟᱠᱟᱛ ᱨᱮᱠᱤᱱ ᱠᱟᱢᱟᱣ ᱟᱠᱟᱫᱼᱟ᱾ ᱚᱱᱠᱟᱱ ᱢᱤᱫᱴᱟᱝ ᱢᱟᱹᱱᱟᱱ ᱜᱚᱢᱠᱮ ᱛᱮᱦᱮᱧ ᱟᱵᱚ ᱛᱩᱞᱩᱡ ᱢᱮᱱᱟᱜ ᱠᱤᱱᱟ᱾ ᱟᱨ ᱫᱮᱞᱟ ᱵᱚᱱ ᱩᱱᱠᱤᱱ ᱜᱚᱢᱠᱮ ᱛᱩᱞᱩᱡ ᱜᱮ ᱛᱮᱦᱮᱧ ᱟᱵᱚ ᱜᱟᱯᱟ ᱢᱮᱭᱟᱝ ᱱᱚᱜᱼᱚᱭ ᱡᱟᱦᱟᱸ ᱫᱟᱨᱟᱭ ᱠᱟᱱ ᱛᱟᱵᱚᱱᱟ, ᱱᱚᱜᱼᱚᱭ ᱱᱟᱦᱟᱜ ᱯᱷᱟᱹᱜᱩᱱ ᱢᱩᱞᱩᱜ ᱮᱱ ᱛᱟᱭᱚᱢ ᱡᱟᱦᱟᱸ ᱵᱟᱦᱟ ᱵᱚᱸᱜᱟ, ᱛᱚ ᱱᱚᱣᱟ ᱵᱟᱦᱟ ᱵᱚᱸᱜᱟ ᱤᱫᱤ ᱠᱟᱛᱮ ᱜᱮ ᱛᱮᱦᱮᱧ ᱟᱵᱚ ᱥᱟᱱᱟᱢ ᱠᱚ ᱛᱟᱞᱟᱨᱮ ᱠᱟᱹᱡ ᱠᱟᱛᱷᱟ ᱵᱚᱱ ᱪᱟᱨᱪᱟᱭᱟ ᱡᱮ ᱵᱟᱦᱟ ᱵᱚᱸᱜᱟ ᱫᱚ ᱪᱮᱫ ᱠᱟᱱᱟ, ᱪᱮᱫᱟᱜ ᱵᱟᱦᱟ ᱵᱚᱱ ᱵᱚᱸᱜᱟᱜᱼᱟ, ᱵᱟᱦᱟ ᱵᱚᱸᱜᱟ ᱟᱵᱚ ᱵᱟᱠᱷᱨᱟ ᱛᱤᱱᱟᱹᱜ ᱞᱟᱹᱠᱛᱤ ᱠᱟᱱᱟ, ᱟᱨ ᱵᱟᱦᱟ ᱵᱚᱸᱜᱟ ᱫᱚ ᱟᱵᱚ ᱥᱚᱢᱟᱡᱽ ᱛᱩᱞᱩᱡ, ᱟᱵᱚ ᱠᱚ ᱛᱩᱞᱩᱡ ᱚᱠᱟ ᱞᱮᱠᱟ ᱥᱟᱹᱜᱟᱹᱭ ᱛᱟᱭ ᱡᱚᱲᱟᱣ ᱢᱮᱱᱟᱜᱼᱟ᱾ ᱛᱮ ᱛᱮᱦᱮᱧ ᱵᱟᱦᱟ ᱵᱚᱸᱜᱟ ᱟᱵᱚ ᱥᱟᱱᱟᱢ ᱠᱚᱵᱚᱱ ᱩᱭᱦᱟᱹᱨ ᱦᱟᱞᱟᱝᱮᱫ ᱛᱮ ᱨᱟᱹᱥᱠᱟᱹ ᱥᱟᱛᱞᱟᱜ ᱠᱚᱲᱟ ᱠᱩᱲᱤ ᱥᱟᱱᱟᱢ ᱠᱚ ᱟᱛᱮ ᱜᱮᱵᱚᱱ ᱢᱟᱱᱟᱣ ᱥᱟᱹᱜᱩᱱᱮᱜᱼᱟ᱾ ᱟᱫᱚ ᱫᱮᱞᱟ ᱵᱚᱱ ᱢᱟᱱᱚᱛᱟᱱ ᱨᱟᱹᱛᱩ ᱦᱟᱸᱥᱫᱟᱜ ᱜᱚᱢᱠᱮ ᱛᱤᱠᱤᱱ ᱴᱷᱮᱱ ᱠᱷᱚᱱ ᱜᱮᱵᱚᱱ ᱟᱸᱡᱚᱢ ᱥᱚᱝ ᱜᱮᱭᱟ ᱵᱟᱦᱟ ᱵᱚᱸᱜᱟ ᱫᱚ ᱟᱵᱚ ᱵᱟᱠᱷᱨᱟ ᱛᱤᱱᱟᱹᱜ ᱪᱮᱫ ᱞᱮᱠᱟᱱ ᱡᱤᱱᱤᱥ ᱠᱟᱱᱟ ᱜᱚᱢᱠᱮ? ᱡᱚᱦᱟᱨ᱾ ᱵᱟᱦᱟ ᱵᱚᱸᱜᱟ ᱢᱮᱱ ᱞᱮᱠᱷᱟᱱ ᱦᱚᱲᱢᱚ ᱨᱮ ᱨᱟᱹᱥᱠᱟᱹ ᱢᱟ ᱥᱟᱨᱥᱟᱜ ᱜᱮᱭᱟ᱾ ᱟᱫᱚ ᱮᱱᱦᱚᱸ ᱠᱷᱟᱴᱚ ᱢᱚᱪᱟ ᱛᱮᱞᱤᱧ ᱨᱚᱲᱟ᱾ ᱵᱟᱦᱟ ᱫᱚ ᱟᱵᱚ ᱡᱟᱦᱟᱸ ᱵᱚ ᱢᱮᱱᱮᱫᱼᱟ ᱱᱟᱦᱟᱜ, ᱯᱷᱟᱹᱜᱩᱱ ᱢᱩᱞᱩᱜ 5 ᱢᱟᱦᱟ ᱡᱟᱦᱟᱸ ᱵᱟᱦᱟ ᱵᱚ ᱵᱚᱸᱜᱟᱭᱟ, ᱱᱚᱣᱟ ᱫᱚ ᱟᱵᱚᱜᱮ ᱡᱟᱦᱟᱸ ᱫᱮᱵᱽᱜᱩᱱ ᱫᱟᱲᱮ ᱪᱮ ᱥᱟᱹᱠᱛᱤ ᱵᱚ ᱦᱟᱛᱟᱣ ᱞᱟᱹᱜᱤᱫ ᱵᱚ ᱵᱚᱸᱜᱟᱭᱟ᱾ ᱟᱨ ᱵᱟᱦᱟ ᱵᱚᱸᱜᱟ ᱨᱮᱫᱚ ᱡᱟᱦᱟᱸ ᱢᱚᱬᱮ ᱜᱚᱴᱮᱡ ᱵᱟᱦᱟ ᱵᱚ ᱵᱚᱸᱜᱟᱭᱟ, ᱥᱟᱨᱡᱚᱢ, ᱢᱟᱛᱠᱚᱢ, ᱤᱪᱟᱹᱜ, ᱢᱩᱨᱩᱫ, ᱠᱩᱫ, ᱢᱚᱬᱮ ᱠᱚᱵᱚ ᱯᱮᱨᱮᱡ ᱩᱢᱟᱹᱲ ᱠᱚᱣᱟ᱾ ᱢᱚᱬᱮ ᱜᱚᱴᱟᱝ ᱵᱟᱦᱟ ᱵᱚ ᱵᱚᱸᱜᱟᱭᱟ, ᱢᱚᱬᱮ ᱠᱚᱵᱚ ᱛᱟᱦᱮᱱᱟ, ᱢᱩᱞᱩᱜ 5 ᱢᱟᱦᱟ ᱨᱮᱵᱚ ᱫᱤᱱᱟ᱾ ᱱᱚᱣᱟ ᱫᱚ ᱢᱤᱫᱴᱟᱝ ᱡᱚᱜᱽ ᱠᱟᱱᱟ, ᱡᱟᱛᱨᱟ ᱠᱟᱱᱟ᱾ ᱟᱨ ᱱᱚᱣᱟ ᱡᱟᱛᱨᱟ ᱨᱮ ᱡᱟᱦᱟᱸ ᱛᱩᱨᱩᱭ ᱜᱚᱴᱮᱡ ᱵᱟᱦᱟ ᱵᱚ ᱵᱚᱸᱜᱟᱭᱟ, ᱚᱱᱟ ᱫᱚ ᱚᱱᱛᱚᱨ ᱨᱮ ᱧᱮᱞᱚᱜᱼᱟ, ᱢᱚᱱᱮᱛᱮ ᱧᱮᱞᱚᱜᱼᱟ ᱡᱮ ᱚᱱᱟ ᱵᱟᱦᱟ ᱜᱮ ᱱᱤᱨᱚᱲᱚᱜ ᱢᱟ ᱢᱮᱱᱛᱮ᱾ ᱡᱟᱦᱟᱸ ᱢᱤᱫᱴᱟᱝ ᱵᱚ ᱢᱮᱱᱟ ᱢᱚᱞᱚᱝ ᱥᱤᱸᱫᱩᱨ ᱨᱮᱭᱟᱜ ᱵᱟᱦᱟ, ᱟᱨ ᱢᱤᱫᱴᱟᱝ ᱵᱚ ᱢᱮᱱᱟ ᱵᱟᱪᱪᱟᱫᱟᱱᱤ, ᱡᱟᱦᱟᱸ ᱵᱟᱦᱟ ᱵᱚ ᱢᱮᱱᱮᱫᱼᱟ, ᱟᱨ ᱢᱤᱫᱴᱟᱝ ᱵᱟᱦᱟ ᱵᱚ ᱢᱮᱱᱮᱫᱼᱟ ᱵᱟᱦᱟ ᱛᱩᱞᱟᱹᱢ, ᱡᱟᱦᱟᱸ ᱫᱷᱟᱹᱛᱩ᱾ ᱟᱪᱪᱷᱟ, ᱢᱟᱭᱟᱝ ᱦᱚᱸ ᱵᱟᱦᱟ ᱵᱚ ᱢᱮᱱᱟ, ᱫᱟᱜ ᱵᱟᱦᱟ᱾ ᱱᱚᱣᱟ ᱦᱚᱸ ᱢᱤᱫᱴᱟᱝ ᱟᱵᱚᱣᱟᱜ ᱥᱟᱞᱟᱜ ᱡᱚᱲᱟᱣ ᱢᱮᱱᱟᱜᱼᱟ, ᱡᱟᱦᱟᱸ ᱞᱮᱠᱟ ᱫᱟᱜ ᱨᱮᱭᱟᱜ ᱟᱜᱟᱢ ᱵᱩᱡᱷᱟᱹᱜ ᱠᱷᱟᱱ ᱪᱟᱸᱫᱚ ᱦᱚᱸ ᱟᱨᱟᱜ ᱮ ᱨᱟᱠᱟᱵᱟ᱾ ᱟᱨ ᱢᱤᱫᱴᱟᱝ ᱵᱟᱦᱟ ᱢᱮᱱᱟᱜᱼᱟ ᱛᱚᱣᱟ ᱵᱟᱦᱟ, ᱡᱟᱦᱟᱸ ᱡᱮ ᱟᱵᱚ ᱚᱱᱟ ᱵᱟᱦᱟ ᱧᱩ ᱠᱟᱛᱮ ᱵᱚ ᱟᱵᱚᱣᱟᱜ ᱟᱭᱳᱣᱟᱜ ᱠᱚᱲᱟᱢ ᱨᱮᱱᱟᱝ ᱡᱟᱦᱟᱸ ᱵᱟᱦᱟ ᱢᱮᱱᱟᱜᱼᱟ, ᱡᱟᱦᱟᱸ ᱛᱚᱣᱟ ᱵᱟᱦᱟ ᱢᱮᱱᱟᱜᱼᱟ, ᱚᱱᱟ ᱦᱚᱸ ᱢᱤᱫᱴᱟᱝ ᱵᱟᱦᱟ ᱠᱟᱱᱟ᱾ ᱟᱨ ᱢᱤᱫᱴᱟᱝ ᱦᱚᱲ ᱦᱚᱸ ᱢᱤᱫᱴᱟᱝ ᱵᱚ ᱵᱟᱦᱟ ᱠᱟᱱᱟ, ᱟᱵᱚ ᱦᱚᱸ ᱵᱟᱦᱟ ᱞᱮᱠᱟ ᱵᱚ ᱯᱷᱩᱴᱟᱹᱜ ᱢᱟ᱾ ᱡᱟᱦᱟᱸ ᱞᱮᱠᱟ ᱢᱤᱫᱴᱟᱝ ᱟᱦᱟᱨ ᱨᱮ ᱢᱤᱫᱴᱟᱝ ᱫᱷᱤᱨᱤ ᱞᱮᱜᱽᱫᱟ ᱞᱮᱠᱷᱟᱱ ᱪᱟᱵᱰᱷᱩᱞᱚᱜᱼᱟ, ᱚᱱᱠᱟᱜᱮ ᱚᱱᱟ ᱦᱮᱞᱠᱟᱣ ᱡᱟᱦᱟᱸ ᱞᱮᱠᱟ ᱦᱮᱞᱠᱟᱜᱼᱟ, ᱚᱱᱠᱟᱜᱮ ᱟᱵᱚ ᱦᱚᱸᱵᱚ ᱦᱮᱞᱠᱟᱜ ᱢᱟ ᱢᱮᱱᱛᱮ᱾ ᱚᱱᱟ ᱞᱟᱹᱜᱤᱫ ᱠᱟᱱᱟ ᱚᱱᱟ ᱵᱚᱝᱥᱚ ᱵᱤᱨᱫᱤᱜ ᱢᱟ, ᱵᱚᱝᱥᱚ ᱵᱤᱨᱫᱤ ᱵᱟᱦᱟ ᱵᱚ ᱵᱚᱸᱜᱟᱦᱟᱜᱼᱟ᱾ ᱟᱨ ᱢᱚᱬᱮ ᱠᱚ ᱡᱟᱦᱟᱸ ᱵᱚ ᱢᱮᱱᱮᱜᱼᱟ, ᱢᱚᱬᱮ ᱜᱚᱴᱮᱡ ᱡᱟᱦᱟᱸ ᱵᱟᱦᱟ ᱵᱚ ᱵᱚᱸᱜᱟᱭᱮᱜᱼᱟ, ᱥᱟᱨᱡᱚᱢ, ᱢᱟᱛᱠᱚᱢ, ᱤᱪᱟᱹᱜ, ᱢᱩᱨᱩᱫ, ᱠᱩᱫ, ᱚᱱᱟ ᱫᱚ ᱵᱚᱸᱜᱟᱦᱟᱜ ᱥᱟᱯᱟᱵ ᱜᱮ ᱚᱸᱰᱮ ᱫᱚ ᱢᱮᱱᱟᱜᱼᱟ᱾ ᱦᱮᱲᱟᱜ ᱨᱚᱝ ᱫᱚ ᱦᱩᱭᱩᱜ ᱠᱟᱱᱟ ᱡᱟᱦᱮᱨ ᱮᱨᱟᱦᱟᱜ ᱨᱚᱝ ᱠᱟᱱᱟ᱾ ᱟᱨᱟᱜ ᱨᱚᱝ ᱫᱚ, ᱟᱨᱟᱜ ᱨᱚᱝ, ᱯᱩᱸᱰ ᱨᱚᱝ, ᱚᱱᱟ ᱫᱚ ᱥᱤᱢ ᱨᱮᱦᱚᱸ ᱢᱮᱱᱟᱜᱼᱟ᱾ ᱯᱩᱸᱰ ᱨᱚᱝ ᱨᱮ ᱦᱩᱭᱩᱜ ᱠᱟᱱᱟ ᱫᱷᱚᱨᱚᱢ, ᱟᱨᱟᱜ ᱨᱚᱝ ᱨᱮ ᱦᱩᱭᱩᱜ ᱠᱟᱱᱟ ᱜᱚᱨᱟᱢ, ᱦᱟᱹᱨᱭᱟᱹᱲ ᱨᱚᱝ ᱨᱮ ᱦᱩᱭᱩᱜ ᱠᱟᱱᱟ ᱡᱟᱦᱟᱸ ᱠᱩᱫ ᱵᱚ ᱢᱮᱱᱮᱜᱼᱟ, ᱚᱱᱟ ᱢᱚᱱᱛᱨᱚ ᱥᱚᱠᱛᱤ, ᱚᱱᱟ ᱛᱮᱡᱚᱜᱼᱟ᱾ ᱦᱮᱲᱟᱜ ᱨᱚᱝ ᱨᱮᱫᱚ ᱡᱚᱜ ᱜᱤᱰᱤ, ᱡᱷᱟᱲ ᱜᱤᱰᱤ, ᱦᱤᱸᱥᱟᱹ ᱥᱩᱭᱟᱹ ᱪᱟᱵᱟᱜᱼᱟ᱾ ᱟᱨ ᱡᱟᱦᱟᱸ ᱟᱹᱞᱤᱧ ᱞᱤᱧ ᱧᱮᱞᱮᱜᱼᱟ, ᱡᱟᱦᱟᱸ ᱵᱚ ᱢᱮᱱᱟ ᱟᱵᱜᱮ ᱵᱚᱸᱜᱟ, ᱚᱱᱟ ᱫᱚ ᱦᱩᱭᱩᱜ ᱠᱟᱱᱟ ᱛᱩᱨᱩᱭ ᱠᱚ ᱡᱟᱦᱟᱸ ᱵᱚ ᱵᱚᱸᱜᱟ ᱟᱠᱚ ᱠᱟᱱᱟ, ᱡᱟᱦᱟᱸ ᱢᱚᱬᱮ ᱠᱚᱞᱤᱧ ᱢᱮᱱᱮᱜᱼᱟ, ᱚᱛ, ᱥᱮᱨᱢᱟ, ᱦᱚᱭ, ᱥᱤᱛᱩᱝ, ᱫᱟᱜ, ᱢᱤᱫ ᱞᱮᱠᱟ ᱵᱤᱡᱽᱞᱤ ᱨᱮᱭᱟᱜ ᱠᱟᱛᱷᱟ ᱞᱮᱠᱟᱛᱮ ᱢᱮᱱ ᱞᱮᱠᱷᱟᱱ ᱫᱚ ᱩᱱᱠᱩ ᱫᱚ ᱟᱵᱚᱨᱮᱱ ᱴᱨᱟᱱᱥᱯᱷᱟᱨᱢᱟ ᱠᱟᱱᱟ ᱠᱚ᱾ ᱚᱸᱰᱮ ᱠᱷᱚᱱᱟᱜ ᱟᱵᱚᱣᱟᱜ ᱥᱚᱠᱛᱤ ᱪᱮ ᱯᱟᱣᱟᱨ, ᱜᱩᱱ ᱵᱤᱫᱽᱫᱟᱹ ᱠᱚ ᱮᱢᱟ ᱵᱚᱱᱟ᱾ ᱚᱱᱟᱛᱮ ᱟᱵᱚ ᱫᱚ ᱩᱱᱠᱩ ᱯᱨᱟᱠᱨᱤᱛᱤᱠ ᱜᱮᱵᱚ ᱵᱚᱸᱜᱟ ᱟᱠᱚᱣᱟ᱾ ᱟᱨ ᱚᱱᱟ ᱦᱚᱸ ᱟᱵᱚᱣᱟᱜ ᱦᱚᱲᱢᱚ ᱨᱮᱦᱚᱸ, ᱡᱟᱦᱟᱸ ᱞᱮᱠᱟᱞᱤᱧ ᱢᱮᱱᱟ, ᱟᱵᱚᱣᱟᱜ ᱦᱚᱲᱢᱚ ᱨᱮ 72% ᱫᱟᱜ ᱢᱮᱱᱟᱜᱼᱟ, ᱟᱵᱚᱣᱟᱜ ᱦᱚᱲᱢᱚ ᱨᱮ 12% ᱦᱟᱥᱟ ᱢᱮᱱᱟᱜᱼᱟ, ᱟᱨ ᱦᱚᱭ ᱢᱮᱱᱟᱜᱼᱟ 6%, ᱥᱤᱛᱩᱝ ᱢᱮᱱᱟᱜᱼᱟ 6%, ᱟᱨ ᱥᱮᱨᱢᱟ ᱢᱮᱱᱟᱜᱼᱟ 4%᱾ ᱱᱤᱛᱚᱜᱟᱜ ᱵᱤᱜᱽᱜᱟᱱᱤᱠ ᱦᱤᱥᱟᱹᱵ ᱛᱮᱫᱚ᱾ ᱟᱨ ᱟᱵᱚᱨᱮᱱ ᱦᱟᱯᱲᱟᱢ ᱠᱚᱦᱚᱸ ᱡᱟᱦᱟᱸ ᱠᱚ ᱥᱮᱫᱟᱭ ᱠᱷᱚᱱ ᱠᱚ ᱵᱚᱸᱜᱟ ᱟᱹᱜᱩ ᱟᱠᱟᱫᱼᱟ, ᱱᱩᱠᱩ ᱫᱚ ᱵᱤᱜᱽᱜᱟᱱᱤᱠ ᱦᱚᱸᱠᱚ ᱛᱟᱦᱮᱸ ᱠᱟᱱᱟ᱾ ᱟᱨ ᱱᱚᱣᱟ ᱡᱟᱦᱟᱸᱭ ᱤᱭᱟᱹ ᱟᱠᱟᱫᱼᱟᱭ, ᱵᱮᱱᱟᱣ ᱟᱠᱟᱫᱼᱟᱭ, ᱱᱚᱣᱟ ᱫᱷᱚᱨᱚᱢ ᱡᱟᱦᱟᱸᱭ ᱵᱮᱱᱟᱣ ᱟᱠᱟᱫᱼᱟᱭ, ᱱᱚᱣᱟ ᱫᱚ ᱢᱤᱫᱴᱟᱝ ᱪᱟᱸᱫᱚ ᱵᱚᱸᱜᱟ ᱜᱮ ᱵᱮᱱᱟᱣ ᱟᱠᱟᱫᱼᱟᱭ᱾ ᱛᱚᱵᱮ ᱮᱱᱟᱝ ᱟᱵᱚᱣᱟᱜ ᱚᱱᱟ ᱵᱤᱜᱽᱜᱟᱱᱤᱠ ᱥᱟᱞᱟᱜ ᱫᱚ ᱴᱟᱹᱞᱤᱜ ᱠᱟᱱᱟ᱾ ᱮᱱᱠᱷᱟᱱ ᱱᱤᱛᱚᱜ ᱞᱤᱧ ᱤᱫᱤ ᱠᱚᱣᱟ, ᱫᱮᱞᱟ ᱵᱚᱱ ᱤᱫᱤ ᱯᱮᱭᱟᱞᱤᱧ ᱡᱮ ᱛᱩᱨᱩᱭ ᱠᱚᱠᱚ ᱚᱠᱚᱭ ᱠᱟᱱᱟ᱾ ᱛᱩᱨᱩᱭ ᱠᱚᱫᱚ ᱠᱚ ᱦᱩᱭᱩᱜ ᱠᱟᱱᱟ ᱟᱵᱚᱣᱟᱜ ᱦᱚᱲᱢᱚ ᱨᱮᱱᱟᱝ ᱛᱤ ᱨᱮᱱᱟᱝ ᱢᱩᱛᱩᱞ ᱠᱟᱹᱴᱩᱵ ᱠᱷᱚᱱ ᱦᱟᱛᱞᱟᱜ ᱫᱷᱟᱹᱨᱤᱡ ᱛᱮ ᱛᱩᱨᱩᱭ ᱜᱚᱴᱮᱡ ᱠᱷᱚᱸᱡᱟ ᱢᱮᱱᱟᱜᱼᱟ᱾ ᱵᱟᱱᱟᱨ ᱛᱤ ᱨᱮ ᱛᱩᱨᱩᱭ ᱫᱚ ᱛᱩᱨᱩᱭ ᱠᱷᱚᱸᱡᱟ ᱢᱮᱱᱟᱜᱼᱟ᱾ ᱡᱟᱸᱜᱟ ᱨᱮᱦᱚᱸ ᱚᱱᱠᱟᱜᱮ ᱱᱚᱣᱟ ᱢᱩᱛᱩᱞ ᱠᱟᱹᱴᱩᱵ ᱠᱷᱚᱱᱟᱜ, ᱟᱵᱚᱣᱟᱜ ᱛᱤ ᱨᱮᱭᱟᱜ ᱢᱩᱛᱩᱞ ᱠᱟᱹᱴᱩᱵ ᱠᱷᱚᱱ ᱦᱟᱛᱞᱟᱜ ᱫᱷᱟᱹᱨᱤᱡ ᱛᱮ ᱛᱩᱨᱩᱭ ᱜᱚᱴᱮᱡ ᱠᱷᱚᱸᱡᱟ ᱢᱮᱱᱟᱜᱼᱟ᱾ ᱵᱟᱱᱟᱨ ᱛᱤ ᱨᱮ ᱛᱩᱨᱩᱭ ᱛᱩᱨᱩᱭ ᱠᱷᱚᱸᱡᱟ ᱢᱮᱱᱟᱜᱼᱟ᱾ ᱟᱨ ᱡᱟᱸᱜᱟ ᱨᱮᱭᱟᱜ ᱮᱸᱜᱟ ᱠᱟᱹᱴᱩᱵ ᱥᱩᱨ ᱨᱮᱭᱟᱜ ᱠᱟᱹᱴᱩᱵ ᱠᱷᱚᱱ ᱟᱵᱚᱣᱟᱜ ᱠᱷᱚᱸᱡᱟ ᱡᱩᱫᱤ ᱩᱴᱤ ᱡᱩᱫᱤ ᱞᱮᱠᱷᱟᱜ ᱠᱟᱱᱟ ᱯᱷᱟᱹᱲᱤ ᱫᱷᱟᱹᱨᱤᱡ, ᱮᱱᱠᱷᱟᱱ ᱛᱩᱨᱩᱭ ᱜᱚᱴᱮᱡ ᱠᱷᱚᱸᱡᱟ ᱢᱮᱱᱟᱜᱼᱟ᱾ ᱟᱵᱚᱣᱟᱜ ᱦᱚᱲᱢᱚ ᱨᱮ ᱡᱟᱦᱟᱸ ᱞᱮᱠᱟ ᱛᱩᱨᱩᱭ ᱜᱚᱴᱮᱡ ᱛᱮ ᱛᱚᱞ ᱟᱠᱟᱱᱟ, ᱚᱱᱟ ᱫᱚ ᱦᱩᱭᱩᱜ ᱠᱟᱱᱟ ᱦᱟᱨᱛᱟ, ᱯᱩᱸᱰ ᱦᱟᱨᱛᱟ, ᱡᱤᱞ, ᱥᱤᱨ, ᱪᱟᱨᱵᱷᱤ ᱟᱨ ᱡᱟᱝ᱾ ᱱᱩᱠᱩ ᱛᱩᱨᱩᱭ ᱠᱚᱦᱚᱸ ᱴᱷᱤᱠ ᱜᱮᱠᱚ ᱛᱟᱦᱮᱱ ᱢᱟ᱾ ᱱᱚᱣᱟ ᱢᱟ ᱡᱟᱦᱟᱸ ᱞᱤᱧ ᱢᱮᱱ ᱠᱮᱜᱼᱟ, ᱢᱮᱲᱦᱮᱫ ᱛᱤ, ᱢᱮᱲᱦᱮᱫ ᱡᱟᱸᱜᱟ ᱛᱩᱨᱩᱭ ᱜᱚᱴᱮᱡ, ᱩᱱᱠᱩ ᱴᱷᱤᱠ ᱠᱚ ᱛᱟᱦᱮᱱ ᱢᱟ, ᱱᱩᱠᱩ ᱦᱚᱸ ᱴᱷᱤᱠ ᱠᱚ ᱛᱟᱦᱮᱱ ᱢᱟ᱾ ᱟᱵᱚᱣᱟᱜ ᱦᱚᱲᱢᱚ ᱨᱮ ᱛᱩᱨᱩᱭ ᱜᱚᱴᱮᱡ ᱨᱚᱥ ᱢᱮᱱᱟᱜᱼᱟ, ᱡᱟᱦᱟᱸ ᱡᱚᱡᱚ, ᱠᱷᱟᱨᱟ, ᱦᱮᱲᱮᱢ, ᱦᱮᱣᱮᱨ, ᱦᱟᱲᱦᱟᱫ ᱟᱨ ᱠᱟᱥᱟ᱾ ᱱᱩᱠᱩ ᱛᱩᱨᱩᱭ ᱠᱚᱦᱚᱸ ᱴᱷᱤᱠ ᱜᱮᱠᱚ ᱛᱟᱦᱮᱱ ᱢᱟ, ᱡᱟᱦᱟᱸ ᱞᱮᱠᱟ ᱥᱩᱜᱟᱨ ᱵᱮᱢᱟᱨ ᱟᱞᱚ ᱧᱟᱧᱟᱢ ᱢᱟ᱾ ᱟᱨᱦᱚᱸ ᱞᱤᱧ ᱟᱹᱜᱩ ᱠᱚᱣᱟ ᱟᱵᱚᱣᱟᱜ ᱦᱚᱲᱢᱚ ᱨᱮ ᱛᱩᱨᱩᱭ ᱜᱚᱴᱮᱡ, ᱡᱟᱦᱟᱸ ᱞᱮᱠᱟ ᱛᱟᱹᱨᱩ, ᱱᱟᱹᱲᱤ, ᱚᱜᱽᱱᱤ ᱞᱟᱡ, ᱨᱮᱢᱮᱫ, ᱱᱟᱱᱦᱟ ᱞᱟᱡ ᱟᱨ ᱢᱚᱴᱟ ᱞᱟᱡ᱾ ᱱᱩᱠᱩ ᱦᱚᱸ ᱴᱷᱤᱠ ᱜᱮᱠᱚ ᱛᱟᱦᱮᱱ ᱢᱟ᱾ ᱟᱵᱚᱣᱟᱜ ᱦᱚᱲᱢᱚ ᱨᱮ ᱟᱨᱦᱚᱸ ᱛᱩᱨᱩᱭ ᱠᱚ ᱴᱷᱤᱠ ᱠᱚ ᱛᱟᱦᱮᱱ ᱢᱟ, ᱢᱚᱜᱚᱡᱽ, ᱦᱟᱛᱟᱝ, ᱟᱞᱟᱝ, ᱯᱮᱥᱟᱵ ᱛᱷᱟᱹᱭᱞᱟᱹ ᱟᱨ ᱨᱟᱢᱟ ᱟᱨ ᱛᱟᱞᱠᱷᱟ᱾ ᱱᱩᱠᱩ ᱦᱚᱸ ᱴᱷᱤᱠ ᱠᱚ ᱛᱟᱦᱮᱱ ᱢᱟ᱾ ᱟᱵᱚᱣᱟᱜ ᱦᱚᱲᱢᱚ ᱨᱮ ᱛᱩᱨᱩᱭ ᱜᱚᱴᱟᱝ ᱦᱚᱨ ᱢᱮᱱᱟᱜᱼᱟ᱾ ᱢᱮᱫ ᱦᱚᱨ, ᱢᱩ ᱦᱚᱨ, ᱢᱚᱪᱟ ᱦᱚᱨ, ᱞᱩᱛᱩᱨ ᱦᱚᱨ, ᱯᱮᱥᱟᱵ ᱦᱚᱨ ᱟᱨ ᱯᱟᱹᱭᱠᱷᱟᱱᱟ ᱦᱚᱨ, ᱱᱚᱣᱟ ᱦᱚᱸ ᱡᱟᱦᱟᱱᱟᱜ ᱮᱴᱠᱮᱴᱚᱬᱮ ᱵᱮᱢᱟᱨ ᱟᱡᱟᱨ ᱟᱞᱚ ᱜᱷᱚᱴᱟᱣ ᱟᱵᱚᱱ ᱢᱟ᱾ ᱟᱨᱦᱚᱸ ᱵᱷᱤᱛᱤᱨ ᱨᱮ ᱢᱮᱱᱟᱜ ᱠᱚᱣᱟ ᱱᱩᱠᱩ, ᱵᱷᱤᱛᱤᱨ ᱨᱮ ᱡᱟᱦᱟᱸ ᱟᱨᱦᱚᱸ ᱢᱮᱱᱟᱜ ᱠᱚᱣᱟ, ᱮᱱᱟᱝ ᱨᱮᱦᱚᱸ ᱞᱤᱧ ᱢᱮᱱ ᱧᱚᱜ ᱠᱮᱜᱼᱟ, ᱢᱚᱞᱚᱝ ᱥᱤᱸᱫᱩᱨ ᱨᱮᱱᱟᱜ ᱢᱤᱫᱴᱟᱝ ᱵᱟᱦᱟ, ᱫᱷᱟᱹᱛᱩ ᱡᱟᱦᱟᱸ ᱵᱚ ᱢᱮᱱᱮᱜᱼᱟ ᱵᱟᱦᱟ ᱛᱩᱞᱟᱹᱢ, ᱚᱱᱟ ᱦᱚᱸ ᱢᱤᱫ ᱛᱚᱲᱮ ᱥᱩᱛᱟᱹᱢ, ᱩᱱᱤ ᱦᱚᱸᱭ ᱵᱟᱦᱟ ᱠᱟᱱᱟ, ᱵᱟᱪᱪᱟᱫᱟᱱᱤ ᱵᱟᱦᱟ ᱠᱟᱱᱟ, ᱛᱚᱣᱟ ᱡᱟᱦᱟᱸ ᱢᱮᱱᱟᱜᱼᱟ, ᱛᱚᱣᱟ ᱵᱟᱦᱟ, ᱚᱱᱟ ᱦᱚᱸ ᱢᱤᱫᱴᱟᱝ ᱵᱟᱦᱟ ᱠᱟᱱᱟ, ᱢᱟᱭᱟᱝ ᱢᱤᱫᱴᱟᱝ ᱵᱟᱦᱟ ᱠᱟᱱᱟ, ᱟᱨ ᱦᱚᱲ ᱦᱚᱸ ᱢᱤᱫᱴᱟᱝ ᱵᱟᱦᱟ ᱠᱟᱱᱟ ᱵᱚ᱾ ᱟᱨ ᱟᱵᱚᱣᱟᱜ ᱦᱚᱲᱢᱚ ᱵᱷᱤᱛᱤᱨ ᱨᱮ ᱟᱨᱦᱚᱸ ᱡᱟᱦᱟᱸ ᱢᱮᱱᱟᱜ ᱠᱚᱣᱟ ᱢᱮᱱ ᱡᱟᱭᱜᱟ ᱨᱮ, ᱢᱮᱱ ᱤᱧᱡᱤᱱ ᱨᱮ, ᱞᱩᱜᱩᱵᱩᱨᱩ ᱫᱚᱨᱵᱟᱨ ᱪᱟᱹᱴᱟᱹᱱᱤ ᱵᱟᱨᱟᱵᱟᱨᱤ ᱠᱚᱲᱟᱢ ᱠᱚᱞᱡᱟ ᱛᱟᱵᱚ ᱢᱮᱱᱟᱜᱼᱟ᱾ ᱡᱟᱞᱟᱯᱩᱨᱤ ᱫᱟᱜ ᱵᱚᱨᱚ ᱵᱟᱨᱟᱵᱟᱨᱤ ᱤᱱ ᱵᱚᱨᱚ ᱛᱟᱵᱚ ᱢᱮᱱᱟᱜᱼᱟ᱾ ᱢᱚᱧᱪᱚᱯᱩᱨᱤ ᱦᱮᱸᱫᱮ ᱨᱤᱢᱤᱞ ᱵᱟᱨᱟᱵᱟᱨᱤ ᱯᱤᱞᱦᱚᱭ ᱛᱟᱵᱚ ᱢᱮᱱᱟᱜᱼᱟ᱾ ᱱᱚᱣᱟ ᱦᱚᱸ ᱴᱷᱤᱠ ᱜᱮ ᱛᱟᱦᱮᱱ ᱢᱟ᱾ ᱫᱷᱟᱹᱨᱛᱤᱯᱩᱨᱤ, ᱥᱚᱨᱚᱜᱽᱯᱩᱨᱤ ᱥᱤᱧ ᱪᱟᱸᱫᱚ ᱵᱟᱨᱟᱵᱟᱨᱤ ᱢᱤᱫᱴᱟᱝ ᱯᱤᱛ ᱛᱷᱟᱹᱭᱞᱟᱹᱜ ᱛᱟᱦᱮᱱ ᱢᱟ, ᱚᱱᱟ ᱦᱚᱸ ᱴᱷᱤᱠ ᱜᱮ ᱛᱟᱦᱮᱱ ᱢᱟ᱾ ᱮᱥᱤᱰᱤᱴᱤ ᱟᱞᱚ ᱵᱟᱲᱦᱟᱜ ᱢᱟ᱾ ᱟᱨ ᱡᱟᱦᱮᱨ ᱫᱷᱤᱨᱤ ᱵᱟᱨᱟᱵᱟᱨᱤ ᱢᱤᱫᱴᱟᱝ ᱢᱟᱭᱟᱢ ᱠᱩᱸᱰᱤ ᱢᱮᱱᱟᱜᱼᱟ, ᱱᱚᱣᱟ ᱦᱚᱸ ᱡᱤᱵᱚᱱ ᱨᱮ ᱦᱩᱨ ᱦᱩᱨ ᱦᱟᱨᱴ ᱮᱴᱮᱠ ᱞᱮᱠᱟᱱ ᱡᱤᱱᱤᱥ, ᱵᱞᱟᱰ ᱯᱨᱮᱥᱟᱨ ᱞᱮᱠᱟᱱ ᱡᱤᱱᱤᱥ ᱟᱞᱚ ᱧᱟᱢ ᱵᱚᱱ ᱢᱟ᱾ ᱟᱨ ᱚᱱᱟ ᱛᱮᱜᱮᱞᱤᱧ ᱢᱮᱱᱟ, ᱢᱤᱫᱴᱟᱝ ᱢᱟᱭᱟᱢ ᱠᱩᱸᱰᱤ, ᱢᱤᱫᱴᱟᱝ ᱢᱟᱭᱟᱢ ᱠᱩᱸᱰᱤ, ᱢᱤᱫᱴᱟᱝ ᱡᱟᱦᱮᱨ ᱫᱷᱤᱨᱤ ᱵᱟᱨᱟᱵᱟᱨᱤ, ᱢᱤᱫᱴᱟᱝ ᱡᱟᱦᱮᱨ ᱫᱷᱤᱨᱤ, ᱢᱤᱫᱴᱟᱝ ᱰᱩᱝᱨᱤ ᱵᱟᱨᱟᱵᱟᱨᱤ, ᱢᱤᱫᱴᱟᱝ ᱰᱩᱝᱨᱤ, ᱢᱤᱫᱴᱟᱝ ᱵᱩᱨᱩ ᱵᱟᱨᱟᱵᱟᱨᱤ, ᱢᱤᱫᱴᱟᱝ ᱵᱩᱨᱩ, ᱢᱤᱫᱴᱟᱝ ᱢᱟᱨᱟᱝ ᱵᱩᱨᱩ ᱵᱟᱨᱟᱵᱟᱨᱤ, ᱢᱤᱫᱴᱟᱝ ᱢᱟᱨᱟᱝ ᱵᱩᱨᱩ, ᱢᱤᱫᱴᱟᱝ ᱢᱟᱭᱟᱢ ᱠᱩᱸᱰᱤ ᱵᱟᱨᱟᱵᱟᱨᱤ, ᱢᱤᱫᱴᱟᱝ ᱢᱟᱭᱟᱢ ᱠᱩᱸᱰᱤ, ᱢᱤᱫᱴᱟᱝ ᱡᱟᱦᱮᱨ ᱜᱟᱲ, ᱢᱤᱫᱴᱟᱝ ᱵᱷᱤᱛᱟᱹᱨ, ᱟᱵᱚᱣᱟᱜ ᱦᱚᱲᱢᱚ ᱢᱤᱫᱴᱟᱝ ᱡᱟᱦᱮᱨ ᱜᱟᱲ ᱠᱟᱱᱟ, ᱟᱵᱚᱣᱟᱜ ᱦᱚᱲᱢᱚ ᱢᱤᱫᱴᱟᱝ ᱫᱷᱟᱹᱨᱛᱤ ᱯᱩᱨᱤ ᱠᱟᱱᱟ, ᱟᱵᱚᱣᱟᱜ ᱦᱚᱲᱢᱚ ᱢᱤᱫᱴᱟᱝ ᱥᱚᱨᱚᱜᱽ ᱯᱩᱨᱤ ᱠᱟᱱᱟ᱾ ᱱᱚᱝᱠᱟᱛᱮ ᱟᱵᱚᱣᱟᱜ ᱦᱚᱲᱢᱚ ᱫᱚ ᱜᱚᱲᱦᱚᱱ ᱟᱠᱟᱱᱟ᱾ ᱟᱨ ᱚᱱᱟ ᱠᱟᱨᱚᱱ ᱛᱮᱜᱮ ᱱᱩᱠᱩ ᱢᱚᱬᱮ ᱠᱚ ᱛᱩᱨᱩᱭ ᱠᱚᱫᱚ ᱟᱵᱚ ᱵᱚ ᱥᱮᱵᱟᱭᱮᱫ ᱠᱚᱣᱟ᱾ ᱢᱮᱱᱠᱷᱟᱱ ᱱᱩᱠᱩ ᱡᱟᱦᱟᱸ ᱟᱹᱞᱤᱧ ᱛᱩᱨᱩᱭ ᱠᱚᱞᱤᱧ ᱢᱮᱱ ᱠᱮᱜᱼᱟ, ᱡᱟᱦᱟᱸ ᱞᱤᱧ ᱢᱮᱱ ᱯᱩᱨᱟᱹᱣ ᱠᱮᱫ ᱠᱚᱣᱟ, ᱱᱚᱣᱟ ᱢᱤᱫᱴᱟᱝ ᱦᱚᱲᱢᱚ ᱵᱮᱱᱟᱣ ᱮᱱᱟ᱾ ᱟᱨ ᱱᱚᱣᱟ ᱨᱮᱱᱟᱝ ᱢᱤᱫᱴᱟᱝ ᱦᱚᱲᱢᱚ ᱵᱮᱱᱟᱣ ᱠᱟᱛᱮ ᱡᱟᱦᱟᱸ ᱵᱟᱠᱷᱮᱬ ᱢᱮᱱᱟᱜᱼᱟ, ᱱᱚᱣᱟ ᱢᱤᱫᱴᱟᱝ ᱦᱚᱲᱢᱚ ᱵᱮᱱᱟᱣ ᱮᱱᱟ, ᱢᱤᱫᱴᱟᱝ ᱵᱟᱠᱷᱮᱬ ᱢᱮᱱᱟᱜᱼᱟ᱾ ᱱᱩᱭ ᱫᱚ, ᱱᱚᱣᱟ ᱵᱟᱠᱷᱮᱬ ᱫᱚ ᱟᱵᱚᱭᱤᱡ ᱰᱟᱭᱨᱮᱠᱴᱚᱨ ᱠᱟᱱᱟᱭ, ᱢᱟᱥᱴᱚᱨ ᱠᱟᱱᱟᱭ᱾ ᱱᱚᱣᱟ ᱟᱫᱷᱟᱨ ᱛᱮ ᱡᱩᱫᱤ ᱟᱵᱚ ᱵᱚ ᱪᱟᱞᱟᱜᱼᱟ, ᱮᱱᱠᱷᱟᱱ ᱟᱵᱚ ᱥᱟᱢᱟᱝ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱟᱵᱚ ᱫᱚ ᱢᱤᱫᱴᱟᱝ ᱵᱤᱨ ᱠᱟᱱᱟ ᱵᱚ᱾ ᱟᱵᱚᱣᱟᱜ ᱢᱚᱱᱮ ᱢᱤᱫᱴᱟᱝ ᱦᱚᱨ ᱠᱟᱱᱟ᱾ ᱡᱟᱦᱟᱸ ᱞᱮᱠᱟ ᱢᱤᱫᱴᱟᱝ ᱵᱟᱠᱷᱮᱬᱤᱧ ᱢᱮᱱᱟ, ᱦᱩᱲ ᱟᱞᱚ ᱦᱟᱵᱮᱲ ᱟᱞᱚ, ᱦᱚᱨ ᱨᱮ ᱵᱤᱨ ᱨᱮ ᱦᱩᱲ ᱟᱞᱚ ᱦᱟᱵᱮᱲ ᱟᱞᱚ, ᱦᱟᱲᱟᱜ ᱟᱞᱚ ᱵᱚᱪᱚᱜ ᱟᱞᱚ, ᱴᱟᱴᱠᱟ ᱟᱞᱚ ᱵᱤᱲᱠᱤ ᱟᱞᱚ, ᱠᱩᱢᱵᱽᱲᱩ ᱟᱞᱚ ᱵᱩᱠᱲᱩ ᱟᱞᱚ, ᱯᱟᱛᱟ ᱟᱞᱚ ᱪᱷᱟᱛᱟ ᱟᱞᱚ, ᱱᱮᱭᱟᱣ ᱟᱞᱚ ᱫᱚᱱᱫ ᱟᱞᱚ, ᱦᱤᱥᱟᱹ ᱟᱞᱚ ᱥᱩᱭᱟᱹ ᱟᱞᱚ, ᱩᱞᱴᱟᱹ ᱟᱞᱚ ᱵᱩᱞᱴᱟᱹ ᱟᱞᱚ, ᱵᱷᱩᱛ ᱟᱞᱚ ᱯᱨᱮᱛ ᱟᱞᱚ, ᱯᱤᱲᱟᱹ ᱟᱞᱚ ᱵᱤᱜᱷᱱᱟᱹ ᱟᱞᱚ, ᱫᱩᱠ ᱟᱞᱚ ᱵᱤᱯᱚᱫ ᱟᱞᱚ, ᱨᱩᱣᱟᱹ ᱟᱞᱚ ᱦᱟᱹᱥᱩ ᱟᱞᱚ, ᱵᱮᱢᱟᱨ ᱟᱞᱚ ᱟᱡᱟᱨ ᱟᱞᱚ, ᱱᱚᱡᱚᱨ ᱟᱞᱚ ᱜᱚᱡᱚᱨ ᱟᱞᱚ, ᱪᱚᱸᱰ ᱟᱞᱚ ᱪᱟᱞᱚᱱ ᱟᱞᱚ, ᱵᱟᱱ ᱟᱞᱚ ᱥᱤᱸᱜᱟᱹᱨ ᱟᱞᱚ, ᱛᱮᱸᱜᱮᱱ ᱟᱞᱚ ᱛᱟᱞᱟᱠ ᱟᱞᱚ᱾ ᱡᱩᱫᱤ ᱱᱚᱣᱟ ᱵᱟᱠᱷᱮᱬ ᱡᱟᱦᱟᱸ ᱟᱞᱚ ᱢᱮᱱ ᱮᱱᱟ, ᱟᱵᱚ ᱵᱟᱵᱚ ᱵᱟᱛᱟᱣᱮᱜᱼᱟ, ᱮᱱᱠᱷᱟᱱ ᱱᱩᱭ ᱵᱟᱠᱷᱮᱬ ᱜᱮ ᱵᱟᱵᱚ ᱵᱟᱛᱟᱣᱮᱫ ᱠᱷᱟᱱ ᱟᱹᱪᱩᱨᱟᱛᱮ ᱵᱤᱦᱩᱨᱟᱛᱮ ᱧᱮᱞ ᱫᱟᱨᱟᱢ ᱧᱮᱫ ᱫᱟᱨᱟᱢ ᱵᱚᱱᱟᱭ᱾ ᱟᱨ ᱡᱩᱫᱤ ᱱᱚᱣᱟ ᱵᱟᱠᱷᱮᱬ ᱟᱵᱚ ᱵᱚ ᱵᱟᱛᱟᱣᱮᱜᱼᱟ, ᱮᱱᱠᱷᱟᱱ ᱟᱢᱤᱡ ᱟᱱᱛᱨᱤᱠ ᱥᱟᱭᱛᱟᱱ, ᱟᱢᱤᱡ ᱟᱱᱛᱨᱤᱠ ᱥᱚᱛᱨᱩ, ᱡᱟᱦᱟᱸᱭ ᱦᱟᱥᱟᱭ ᱨᱮᱡᱮᱫ ᱵᱚᱱᱟ, ᱡᱟᱦᱟᱸᱭ ᱡᱟᱹᱛᱤ ᱥᱟᱶᱛᱟᱭ ᱵᱚᱰᱮᱭᱮᱜᱼᱟ, ᱮᱱᱠᱷᱟᱱ ᱩᱱᱤ ᱱᱚᱣᱟ ᱵᱟᱠᱷᱮᱬ ᱛᱮᱫᱚ ᱧᱮᱞ ᱫᱟᱨᱟᱢ ᱧᱮᱫ ᱫᱟᱨᱟᱢᱮᱭᱟᱭ᱾ ᱞᱟᱹᱭ ᱟᱢᱟᱜ ᱢᱟᱱᱚᱛᱟᱱ ᱨᱟᱹᱛᱩ ᱦᱟᱸᱥᱫᱟᱜ ᱜᱚᱢᱠᱮ ᱛᱤᱠᱤᱱ᱾ ᱟᱨ ᱛᱮᱦᱮᱧ ᱟᱵᱚ ᱱᱚᱜᱼᱚᱭ ᱵᱟᱦᱟ ᱵᱚᱸᱜᱟ ᱨᱮᱱᱟᱝ ᱜᱟᱹᱦᱤᱨ ᱛᱮᱫ ᱚᱠᱟ ᱞᱮᱠᱟ ᱟᱵᱚᱣᱟᱜ ᱦᱚᱲᱢᱚ ᱡᱤᱣᱤ ᱥᱟᱶ ᱛᱚᱯᱚᱞ ᱟᱠᱟᱱᱟ, ᱱᱚᱣᱟ ᱟᱹᱰᱤ ᱞᱮᱠᱟ, ᱟᱹᱰᱤ ᱜᱟᱱ, ᱟᱹᱰᱤ ᱜᱟᱹᱦᱤᱨ ᱛᱟᱞᱟᱛᱮ ᱛᱮᱦᱮᱧ ᱟᱵᱚ ᱥᱟᱱᱟᱢ ᱠᱚ ᱛᱟᱞᱟᱨᱮ ᱟᱹᱠᱤᱱ ᱟᱵᱚ ᱥᱟᱢᱟᱝ ᱨᱮ ᱠᱟᱛᱷᱟ ᱠᱤᱱ ᱫᱚᱦᱚ ᱠᱮᱜᱼᱟ᱾ ᱛᱚ ᱜᱚᱢᱠᱮ, ᱮᱱᱦᱚᱸ ᱠᱟᱹᱡ ᱟᱹᱵᱤᱱ ᱴᱷᱮᱱ ᱟᱹᱞᱤᱧ ᱠᱩᱞᱤ ᱫᱚᱦᱲᱟ ᱛᱮ ᱠᱟᱹᱡ ᱱᱟᱥᱮ ᱵᱟᱹᱞᱤᱧ ᱵᱷᱟᱜᱟᱣ ᱜᱚᱫᱚᱜ ᱠᱟᱱᱟ᱾ ᱟᱵᱚ ᱱᱚᱜᱼᱚᱭ ᱡᱮ ᱵᱟᱦᱟ ᱵᱚᱸᱜᱟ, ᱱᱚᱣᱟ ᱫᱚ ᱚᱠᱟ ᱞᱮᱠᱟ ᱥᱟᱡᱟᱣ ᱥᱟᱯᱲᱟᱣ ᱦᱩᱭ ᱟᱵᱚᱱᱟ? ᱱᱚᱣᱟ ᱨᱮᱱᱟᱜ ᱫᱤᱱ ᱢᱟᱹᱦᱤᱛ ᱠᱚᱫᱚ ᱪᱮᱫ ᱞᱮᱠᱟ ᱢᱟᱥᱮ? ᱫᱤᱱ ᱢᱟᱹᱦᱤᱛ ᱫᱚ ᱦᱩᱭᱩᱜ ᱠᱟᱱᱟ ᱢᱩᱞᱩᱜ 5 ᱢᱟᱦᱟ, ᱯᱷᱟᱹᱜᱩᱱ ᱵᱚᱸᱜᱟ ᱢᱩᱞᱩᱜ 5 ᱢᱟᱦᱟ᱾ ᱱᱚᱣᱟ ᱨᱮᱭᱟᱜ ᱱᱤᱨᱚᱲ ᱥᱟᱡᱟᱣ ᱥᱟᱯᱲᱟᱣ ᱫᱚ ᱦᱩᱭᱩᱜ ᱠᱟᱱᱟ, ᱡᱟᱦᱟᱸ ᱞᱮᱠᱟ ᱦᱟᱺᱰᱤ ᱫᱚᱦᱚᱭᱮᱱᱟ, ᱩᱢ ᱵᱟᱲᱟ ᱯᱷᱩᱨᱪᱟᱹᱭᱮᱱᱟ ᱵᱚ, ᱦᱟᱺᱰᱤ ᱫᱚᱦᱚᱭᱮᱱᱟ᱾ ᱱᱚᱣᱟ ᱨᱮ ᱯᱮ ᱯᱟᱹᱭᱞᱟᱹ ᱵᱚ ᱫᱚᱦᱚ ᱠᱮᱫ ᱠᱷᱟᱱ, ᱯᱮ ᱯᱟᱹᱭᱞᱟᱹ ᱵᱚ ᱫᱚᱦᱚᱭ ᱠᱷᱟᱱ ᱯᱮ ᱢᱟᱦᱟ ᱛᱮ ᱤᱥᱤᱱ ᱢᱟ, ᱭᱟ ᱛᱚ ᱯᱮ ᱥᱮᱨᱟ ᱫᱚᱦᱚᱭ ᱢᱟ᱾ ᱢᱚᱬᱮ ᱢᱟᱦᱟ ᱛᱮ ᱡᱩᱫᱤ ᱤᱥᱤᱱᱚᱜ ᱠᱟᱱᱟ, ᱮᱱᱠᱷᱟᱱ ᱢᱚᱬᱮ ᱯᱟᱹᱭᱞᱟᱹ ᱭᱟ ᱛᱚ ᱢᱚᱬᱮ ᱥᱮᱨᱟ ᱫᱚᱦᱚᱭ ᱢᱟ᱾ ᱟᱨ ᱡᱟᱦᱟᱸ ᱦᱤᱞᱳᱜ ᱠᱷᱚᱱ ᱦᱟᱺᱰᱤ ᱫᱚᱦᱚᱭᱮᱱᱟ, ᱤᱱᱟᱹ ᱦᱤᱞᱳᱜ ᱠᱷᱚᱱ ᱜᱮ ᱱᱟᱜ ᱩᱢ ᱱᱟᱲᱠᱟ ᱫᱤᱱ ᱫᱚ ᱢᱚᱬᱮ ᱠᱚᱵᱚ ᱩᱢ ᱱᱟᱲᱠᱟ ᱠᱚᱣᱟ᱾ ᱯᱨᱟᱠᱨᱤᱛᱤᱠ ᱢᱟᱵᱚ ᱩᱢ ᱱᱟᱲᱠᱟᱭᱮ ᱠᱟᱱ ᱜᱮᱭᱟ, ᱞᱮᱠᱤᱱ ᱟᱵᱚ ᱦᱚᱸ ᱩᱢ ᱱᱟᱲᱠᱟᱜ ᱦᱩᱭᱩᱜᱼᱟ᱾ ᱱᱟᱭᱠᱮ ᱡᱟᱦᱟᱸ ᱞᱮᱠᱟᱭ ᱩᱢ ᱱᱟᱲᱠᱟᱜᱼᱟ, ᱚᱱᱠᱟ ᱜᱮ ᱟᱵᱚ ᱦᱚᱸᱵᱚ ᱩᱢ ᱱᱟᱲᱠᱟᱜᱼᱟ᱾ ᱡᱟᱦᱟᱸ ᱞᱮᱠᱟ ᱱᱟᱭᱠᱮ ᱱᱤᱨᱚᱲ ᱨᱮ ᱛᱟᱦᱮᱱᱟᱭ, ᱟᱹᱛᱷᱟᱹᱣᱲᱤ ᱵᱟᱭ ᱨᱚᱲᱟ, ᱵᱟᱹᱲᱤᱡᱟᱜ ᱵᱟᱭ ᱧᱮᱞᱟ, ᱵᱟᱹᱲᱤᱡᱟᱜ ᱵᱟᱭ ᱩᱭᱦᱟᱹᱨᱟ, ᱪᱟᱯᱚᱞ ᱵᱟᱭ ᱞᱟᱜᱟᱣᱟ, ᱯᱟᱨᱠᱚᱢ ᱠᱚᱨᱮ ᱜᱟᱸᱰᱚ ᱠᱚᱨᱮ ᱟᱹᱛᱷᱟᱹᱣᱲᱤ ᱵᱟᱠᱚ ᱫᱩᱲᱩᱵᱼᱟ᱾ ᱮᱱᱠᱷᱟᱱ ᱮᱱᱮ ᱤᱱᱟᱹᱜ ᱜᱚᱴᱟᱝ ᱱᱚᱣᱟ ᱱᱤᱨᱚᱲ ᱫᱚᱵᱚ ᱢᱮᱱᱟ᱾ ᱛᱚᱵᱮ ᱮᱱᱟᱝ ᱜᱮ ᱱᱟᱦᱟᱜ ᱟᱨ ᱪᱟᱯᱚᱞ ᱟᱛᱮ ᱵᱟᱠᱚ ᱮᱱᱮᱡᱼᱟ᱾ ᱟᱨ ᱛᱚᱵᱮ ᱮᱱᱟᱝ ᱜᱮ ᱱᱟᱦᱟᱜ ᱱᱚᱣᱟ ᱫᱚ ᱯᱟᱨᱟᱵᱽ ᱪᱮ ᱯᱟᱛᱟ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱵᱚᱸᱜᱟ ᱵᱩᱨᱩ ᱡᱤᱱᱤᱥ ᱠᱟᱱᱟ ᱟᱨ ᱢᱤᱫᱴᱟᱝ ᱴᱨᱤᱴᱢᱮᱱᱴ ᱠᱟᱱᱟ᱾ ᱡᱟᱦᱟᱸᱭ ᱡᱩᱫᱤ ᱚᱱᱟ ᱱᱟᱦᱟᱜ ᱱᱤᱛᱤ ᱱᱤᱭᱚᱢ ᱵᱟᱭ ᱪᱟᱵᱟᱜ, ᱢᱟᱱᱮ ᱵᱟᱭ ᱯᱟᱞᱚᱱᱮᱜᱼᱟ, ᱮᱱᱠᱷᱟᱱ ᱩᱱᱤ ᱪᱮᱛᱟᱱ ᱨᱮ ᱦᱟᱡᱟᱨ ᱜᱚᱴᱟᱝ ᱟᱹᱰᱤᱜᱟᱱ ᱜᱷᱚᱴᱚᱱᱟ ᱚᱱᱟ ᱦᱩᱭ ᱫᱟᱲᱮᱭᱟᱜᱼᱟ᱾ ᱡᱟᱦᱟᱸ ᱞᱮᱠᱟ ᱢᱤᱫᱴᱟᱝ ᱩᱫᱟᱦᱚᱨᱚᱱ ᱞᱤᱧ ᱢᱮᱱᱟ, ᱡᱩᱫᱤ ᱵᱚᱸᱜᱟ ᱵᱩᱨᱩ ᱵᱟᱭ ᱯᱟᱹᱛᱭᱟᱹᱣᱟᱜᱼᱟ, ᱮᱱᱠᱷᱟᱱ ᱱᱚᱣᱟ ᱛᱮᱦᱚᱸ ᱧᱮᱞᱚᱜ ᱠᱟᱱᱟ, ᱡᱟᱦᱟᱸ ᱠᱚᱦᱰᱟ ᱵᱟᱭ ᱡᱚᱜᱼᱟ, ᱚᱱᱟ ᱰᱟᱦᱟᱨ ᱨᱮᱠᱚ ᱵᱚᱸᱜᱟ ᱞᱮᱠᱷᱟᱱ ᱚᱱᱟ ᱠᱚᱦᱰᱟ ᱡᱚᱜᱼᱟ᱾ ᱞᱮᱠᱤᱱ ᱚᱱᱠᱟ ᱞᱮᱠᱟᱜᱮ ᱡᱟᱦᱮᱨ ᱵᱤᱱ ᱪᱟᱞᱟᱜᱼᱟ, ᱛᱚᱵᱮ ᱮᱱᱟᱝ ᱜᱮ ᱟᱹᱵᱤᱱ ᱥᱚᱛ ᱥᱟᱹᱨᱤ ᱟᱨ ᱚᱸᱰᱮ ᱠᱷᱚᱱ ᱡᱟᱦᱟᱸ ᱢᱮᱜᱽᱱᱮᱴᱤᱠ ᱯᱟᱣᱟᱨ ᱡᱟᱦᱟᱸ ᱡᱟᱦᱮᱨ ᱠᱷᱚᱱ ᱚᱰᱚᱠᱚᱜᱼᱟ, ᱚᱱᱟ ᱡᱚᱵ ᱛᱚᱠ ᱵᱟᱹᱵᱤᱱ ᱪᱟᱨᱡᱽ ᱮᱜᱼᱟ, ᱵᱟᱹᱵᱤᱱ ᱨᱤᱪᱟᱨᱡᱽ ᱮᱜᱼᱟ, ᱮᱱᱠᱷᱟᱱ ᱱᱚᱝᱠᱟ ᱫᱚ ᱱᱟᱦᱟᱜ ᱵᱟᱭ ᱜᱟᱱᱚᱜ ᱠᱟᱱᱟ᱾ ᱟᱨ ᱡᱟᱦᱟᱸ ᱵᱟᱦᱟ ᱥᱮᱸᱫᱽᱨᱟ ᱠᱚᱵᱚ ᱢᱮᱱᱟ, ᱥᱮᱸᱫᱽᱨᱟ ᱨᱮᱭᱟᱜ ᱠᱟᱛᱷᱟ ᱞᱤᱧ ᱤᱫᱤ ᱧᱚᱜᱟ, ᱡᱮ ᱟᱹᱰᱤ ᱦᱚᱲ ᱟᱵᱚᱣᱟᱜ ᱥᱚᱢᱟᱡᱽ ᱨᱮ ᱦᱩᱭ ᱫᱟᱲᱮᱭᱟᱜᱼᱟ, ᱟᱹᱞᱤᱧ ᱯᱟᱞᱮᱱ ᱵᱟᱹᱲᱤᱡ ᱞᱤᱧ ᱨᱚᱲᱮᱜᱼᱟ, ᱪᱮ ᱵᱮᱥ ᱞᱤᱧ ᱨᱚᱲᱮᱜᱼᱟ, ᱢᱮᱱᱠᱷᱟᱱ ᱥᱮᱸᱫᱽᱨᱟ ᱡᱤᱱᱤᱥ ᱢᱟ ᱟᱵᱚᱣᱟᱜ ᱵᱤᱨ ᱥᱮᱸᱫᱽᱨᱟ ᱢᱟ ᱵᱟᱹᱞᱤᱧ ᱵᱩᱡᱷᱟᱹᱣᱮᱜᱼᱟ᱾ ᱵᱤᱨ ᱥᱮᱸᱫᱽᱨᱟ ᱫᱚ ᱢᱚᱱᱮ ᱛᱮᱠᱚ ᱥᱮᱸᱫᱽᱨᱟᱭᱟ᱾ ᱪᱮᱫ ᱞᱟᱹᱜᱤᱫ? ᱡᱟᱦᱟᱸ ᱛᱤᱥ ᱥᱮᱸᱫᱽᱨᱟ, ᱵᱟᱦᱟ ᱥᱮᱸᱫᱽᱨᱟ ᱦᱩᱭᱩᱜᱼᱟ, ᱤᱱᱟᱹ ᱦᱤᱞᱳᱜ ᱜᱮ ᱟᱜ ᱵᱚ ᱨᱟᱲᱟᱭᱟ᱾ ᱟᱨ ᱟᱜ ᱵᱚ ᱨᱟᱲᱟ ᱠᱮᱫ ᱠᱷᱟᱱ ᱤᱱᱟᱹ ᱦᱤᱞᱳᱜ ᱜᱮ ᱟᱜ ᱫᱚᱵᱚ ᱫᱚᱦᱚᱭᱟ᱾ ᱟᱨ ᱚᱱᱟ ᱟᱜ ᱫᱚ ᱚᱲᱟᱜ ᱨᱮ ᱫᱚᱦᱚ ᱠᱟᱛᱮ ᱚᱱᱮ ᱡᱮ ᱱᱟᱦᱟᱜ ᱧᱮᱞ ᱫᱟᱨᱟᱢ, ᱧᱮᱫ ᱫᱟᱨᱟᱢ ᱟᱵᱚ ᱵᱚ ᱢᱮᱱᱮᱫ, ᱵᱟᱠᱷᱮᱬᱮᱫ, ᱚᱱᱟ ᱛᱮᱜᱮ ᱟᱹᱵᱤᱱ ᱨᱮᱱ ᱟᱱᱛᱨᱤᱠ ᱥᱚᱛᱨᱩᱭ ᱦᱩᱭᱩᱜ, ᱪᱟᱦᱮ ᱟᱹᱵᱤᱱᱟᱜ ᱨᱳᱜᱽ ᱟᱡᱟᱨ ᱦᱩᱭᱩᱜ, ᱪᱟᱦᱮ ᱟᱹᱵᱤᱱ ᱴᱷᱮᱱ ᱡᱟᱦᱟᱸ ᱦᱤᱥᱟᱹ ᱥᱩᱭᱟᱹ ᱞᱟᱜᱟᱜ ᱠᱟᱱ, ᱰᱟᱹᱱ ᱵᱷᱩᱛ ᱯᱨᱮᱛ ᱡᱟᱦᱟᱸ ᱠᱚ ᱞᱟᱜᱟᱜ ᱠᱟᱱ, ᱚᱱᱟ ᱛᱮᱜᱮ ᱵᱤᱱ ᱧᱮᱞ ᱫᱟᱨᱟᱢ, ᱧᱮᱫ ᱫᱟᱨᱟᱢ ᱠᱚᱣᱟ᱾ ᱩᱱᱤ ᱠᱟᱱᱟᱭ ᱵᱚᱸᱜᱟ ᱫᱚ᱾ ᱟᱜ ᱥᱟᱨ ᱠᱟᱹᱯᱤ ᱡᱟᱦᱟᱸ ᱜᱮ ᱚᱲᱟᱜ ᱨᱮ ᱢᱮᱱᱟᱜᱼᱟ, ᱚᱱᱟ ᱛᱮᱫᱚ ᱥᱮᱸᱫᱽᱨᱟ ᱫᱚ ᱵᱟᱠᱚ ᱤᱫᱤᱭᱟ᱾ ᱟᱨ ᱥᱮᱸᱫᱽᱨᱟ ᱦᱟᱜ ᱫᱚ ᱤᱱᱟᱹ ᱦᱤᱞᱳᱜ ᱠᱷᱚᱱ ᱜᱮ ᱱᱚᱣᱟ ᱫᱚ ᱯᱨᱚᱛᱤᱵᱟᱱᱫᱷ, ᱢᱟᱱᱟ ᱫᱚ ᱞᱟᱜᱟᱣ ᱟᱠᱟᱱᱟ᱾ ᱚᱱᱟ ᱧᱮᱞ ᱛᱮ ᱴᱷᱤᱠᱟᱹᱜ ᱠᱟᱱᱟ, ᱚᱱᱟ ᱵᱟᱠᱷᱮᱬᱮ ᱞᱟᱹᱭᱮᱜᱼᱟ᱾ ᱟᱵᱚ ᱜᱮᱵᱚ ᱞᱟᱹᱭᱮᱜᱼᱟ ᱡᱮ ᱟᱜ ᱵᱚ ᱨᱟᱲᱟ ᱠᱮᱜᱼᱟ ᱟᱨ ᱥᱮᱸᱫᱽᱨᱟ ᱫᱚ ᱪᱟᱵᱟᱭᱮᱱᱟ᱾ ᱢᱚᱱᱮᱛᱮ ᱚᱱᱠᱟᱱᱟᱜ ᱵᱚ ᱥᱮᱸᱫᱽᱨᱟᱭᱟ ᱡᱮ ᱥᱟᱹᱜᱩᱱᱚᱜ ᱢᱟ, ᱵᱟᱹᱦᱩ ᱵᱚ ᱥᱮᱸᱫᱽᱨᱟ ᱠᱚᱣᱟ ᱞᱚᱴᱟ ᱫᱟᱜ ᱛᱮ, ᱥᱟᱹᱜᱩᱱᱟᱜ ᱚᱱᱠᱟᱱᱟᱜ ᱟᱹᱰᱤᱜᱟᱱ ᱡᱤᱱᱤᱥ ᱢᱮᱱᱟᱜᱼᱟ ᱡᱮ ᱚᱱᱟ ᱫᱟᱜ ᱛᱮ ᱯᱮᱲᱟ ᱦᱚᱸᱵᱚ ᱥᱮᱵᱟ ᱠᱚᱣᱟ, ᱥᱮᱵᱟ ᱠᱟᱱᱟ᱾ ᱞᱮᱠᱤᱱ ᱦᱚᱲ ᱫᱚᱠᱚ ᱢᱮᱱᱮᱜᱼᱟ ᱫᱟᱜ ᱠᱟᱱᱟ, ᱫᱟᱜ ᱫᱚ ᱵᱟᱝ, ᱱᱚᱣᱟ ᱨᱮᱱᱟᱝ ᱢᱤᱫᱴᱤᱡ ᱚᱱᱟ ᱟᱫᱷᱭᱟᱛᱢᱤᱠ ᱚᱱᱟ ᱜᱩᱱ ᱢᱮᱱᱟᱜᱼᱟ ᱫᱟᱜ ᱨᱮ, ᱵᱟᱵᱚ ᱴᱷᱤᱠᱟᱹ ᱟᱠᱟᱫ ᱛᱮ ᱱᱟᱦᱟᱜ ᱫᱟᱜ ᱵᱚ ᱢᱮᱱᱮᱜᱼᱟ᱾ ᱱᱚᱝᱠᱟᱛᱮ ᱟᱹᱞᱤᱧ ᱥᱮᱸᱫᱽᱨᱟ ᱨᱮᱭᱟᱜ ᱞᱤᱧ ᱤᱫᱤᱭᱮᱜᱼᱟ᱾ ᱦᱩᱲᱩ ᱡᱟᱦᱟᱸ ᱠᱚ ᱢᱮᱱᱟᱜᱼᱟ, ᱱᱚᱣᱟ ᱦᱩᱲᱩ ᱛᱮᱦᱚᱸ ᱵᱚ ᱥᱮᱸᱫᱽᱨᱟᱭᱮᱜᱼᱟ, ᱡᱟᱦᱟᱸᱛᱮ ᱥᱟᱦᱟᱨ ᱞᱟᱦᱟᱨᱚᱜᱼᱟ᱾ ᱱᱟᱯᱟᱭ ᱟᱨ ᱡᱚᱛᱷᱟᱛ ᱠᱟᱛᱷᱟ ᱜᱮ ᱛᱮᱦᱮᱧ ᱟᱵᱚ ᱥᱟᱱᱟᱢ ᱠᱚ ᱛᱟᱞᱟᱨᱮ ᱟᱹᱵᱤᱱ ᱵᱤᱱ ᱫᱚᱦᱚᱣᱟᱫ ᱵᱚᱱᱟ᱾ ᱟᱫᱚ ᱟᱹᱵᱤᱱ ᱴᱷᱮᱱ ᱠᱷᱚᱱ ᱟᱵᱚ ᱥᱟᱱᱟᱢ ᱠᱚ ᱟᱨ ᱢᱮᱱᱫᱚ ᱛᱮᱦᱮᱧ ᱵᱟᱯᱟᱰᱟᱭ ᱨᱮᱱᱟᱝ ᱟᱹᱰᱤ ᱛᱮᱫ ᱜᱮ ᱞᱟᱹᱠᱛᱤ ᱢᱮᱱᱟᱜᱼᱟ᱾ ᱱᱚᱣᱟ ᱠᱚ ᱚᱵᱷᱟᱵᱽ ᱛᱮᱦᱚᱸ ᱛᱮᱦᱮᱧ ᱟᱵᱚ ᱥᱚᱢᱟᱡᱽ ᱛᱟᱞᱟᱨᱮ ᱟᱹᱰᱤ ᱜᱟᱱ ᱟᱹᱰᱤ ᱞᱮᱠᱟᱱ ᱠᱟᱛᱷᱟ ᱨᱟᱯᱟᱪᱟᱜ ᱦᱩᱭᱩᱜ ᱠᱟᱱᱟ᱾ ᱛᱮᱦᱮᱧ ᱵᱟᱦᱟ ᱵᱚᱸᱜᱟ ᱟᱨ ᱟᱵᱚ ᱥᱟᱨᱱᱟ ᱫᱷᱚᱨᱚᱢ ᱨᱮᱱᱟᱜ ᱵᱚᱸᱜᱟ ᱵᱩᱨᱩ ᱠᱟᱛᱷᱟ ᱪᱮᱛᱟᱱ ᱨᱮ ᱟᱵᱚ ᱥᱟᱱᱟᱢ ᱠᱚ ᱜᱟᱞᱚᱪ ᱨᱮᱱᱟᱝ ᱢᱤᱫ ᱟᱠᱷᱲᱟ ᱨᱮ ᱢᱮᱱᱟᱜ ᱵᱚᱱᱟ᱾ ᱛᱚ ᱟᱹᱵᱤᱱ ᱴᱷᱮᱱ ᱱᱚᱣᱟ ᱠᱟᱹᱡ ᱠᱩᱠᱞᱤ ᱟᱵᱚ ᱥᱮᱱ ᱠᱷᱚᱱ, ᱢᱮᱱᱫᱚ ᱟᱞᱮ ᱥᱮᱱ ᱠᱷᱚᱱ ᱛᱟᱦᱮᱱ ᱠᱟᱱᱟ ᱡᱮ ᱱᱚᱜᱼᱚᱭ ᱵᱟᱦᱟ ᱵᱚᱸᱜᱟ ᱫᱚ ᱢᱤᱫᱴᱟᱝ ᱱᱚᱝᱠᱟᱱ ᱵᱚᱸᱜᱟ ᱵᱩᱨᱩ ᱫᱤᱱ ᱠᱟᱱᱟ, ᱡᱟᱦᱟᱸ ᱨᱮ ᱠᱚᱲᱟ ᱠᱩᱲᱤ, ᱜᱤᱫᱽᱨᱟᱹ ᱯᱤᱫᱽᱨᱟᱹ, ᱦᱟᱲᱟᱢ ᱵᱩᱰᱷᱤ ᱥᱟᱱᱟᱢ ᱠᱚ ᱟᱱᱛᱮ ᱢᱤᱫ ᱢᱚᱱ ᱱᱤᱨᱚᱲ ᱢᱚᱱ ᱛᱮ ᱜᱟᱯᱟ ᱢᱮᱭᱟᱝ ᱥᱩᱠ ᱡᱤᱭᱚᱱ ᱞᱟᱹᱜᱤᱫ ᱛᱮᱵᱚᱱ ᱱᱮᱦᱚᱨ ᱡᱚᱦᱟᱨ ᱥᱟᱶᱛᱮ ᱮᱱᱮᱡ ᱥᱮᱨᱮᱧ ᱨᱟᱹᱥᱠᱟᱹ ᱨᱚᱢᱚᱡᱽ ᱫᱟᱲᱮᱭᱟᱜ ᱠᱟᱱᱟ ᱵᱚᱱ᱾ ᱢᱮᱱᱠᱷᱟᱱ ᱚᱱᱠᱟᱱ ᱵᱚᱸᱜᱟ ᱵᱩᱨᱩ ᱫᱤᱱ ᱢᱟᱹᱦᱤᱛ ᱦᱚᱸ ᱵᱟᱹᱱᱩᱜᱼᱟ, ᱵᱟᱝᱟ, ᱥᱚᱨᱤ, ᱢᱮᱱᱟᱜᱼᱟ᱾ ᱢᱟᱜᱽ ᱵᱚᱸᱜᱟ, ᱟᱹᱥᱟᱹᱲᱤᱭᱟᱹ ᱠᱚ, ᱱᱚᱣᱟ ᱠᱚ ᱟᱹᱰᱤ ᱜᱟᱱ ᱟᱹᱰᱤ ᱞᱮᱠᱟᱱ ᱮᱨᱚᱜ ᱢᱟᱜ ᱢᱚᱬᱮ ᱠᱚ ᱢᱮᱱᱟᱜᱼᱟ᱾ ᱱᱚᱣᱟ ᱠᱚᱨᱮ ᱟᱵᱚᱨᱮᱱ ᱛᱤᱨᱞᱟᱹ ᱠᱚ ᱡᱟᱦᱮᱨ ᱛᱟᱞᱟᱛᱮ ᱵᱟᱝ ᱵᱚᱱ ᱢᱮᱥᱟᱭᱮᱫ ᱠᱚᱣᱟ, ᱟᱨ ᱵᱟᱦᱟ ᱵᱚᱸᱜᱟ ᱨᱮ ᱥᱩᱢᱩᱝ ᱟᱵᱚ ᱵᱚᱱ ᱢᱮᱥᱟᱭᱮᱫ ᱠᱚᱣᱟ, ᱟᱨ ᱮᱴᱟᱜ ᱵᱚᱸᱜᱟ ᱵᱩᱨᱩ ᱠᱚᱨᱮ ᱵᱟᱝ ᱵᱚᱱ ᱢᱮᱥᱟᱭᱮᱫ ᱠᱚᱣᱟ᱾ ᱢᱮᱱᱠᱷᱟᱱ ᱱᱚᱣᱟ ᱠᱚ ᱤᱫᱤ ᱠᱟᱛᱮᱫ ᱜᱚᱢᱠᱮ ᱚᱱᱠᱟ ᱪᱮᱫ ᱢᱤᱫᱴᱟᱝ ᱥᱟᱹᱨᱤ ᱨᱚᱦᱚᱥᱭᱚ ᱢᱮᱱᱟᱜᱼᱟ ᱡᱮ ᱮᱴᱟᱜᱟᱜ ᱵᱚᱸᱜᱟ ᱵᱩᱨᱩ ᱨᱮ ᱛᱮᱦᱮᱧ ᱠᱩᱲᱤ ᱦᱚᱯᱚᱱ ᱠᱚ ᱵᱟᱨᱚᱱᱚᱜ ᱠᱟᱱᱟ ᱠᱚ, ᱢᱮᱱᱠᱷᱟᱱ ᱵᱟᱦᱟ ᱵᱚᱸᱜᱟ ᱨᱮ ᱠᱩᱲᱤ ᱦᱚᱯᱚᱱ ᱠᱚ ᱵᱟᱝ ᱠᱚ ᱵᱟᱨᱚᱱᱚᱜ ᱠᱟᱱᱟ᱾ ᱱᱚᱣᱟ ᱵᱟᱵᱚᱫ ᱛᱮᱫᱚ ᱜᱚᱢᱠᱮ ᱚᱱᱠᱟ ᱪᱮᱫ ᱢᱤᱫᱴᱟᱝ ᱜᱟᱹᱦᱤᱨ ᱠᱟᱛᱷᱟ ᱢᱮᱱᱟᱜᱼᱟ? ᱱᱚᱰᱮ ᱡᱟᱦᱟᱸ ᱟᱵᱚᱣᱟᱜ ᱥᱚᱢᱟᱡᱽ ᱢᱟ ᱡᱟᱦᱟᱸᱭ ᱨᱚᱨᱚᱲ ᱠᱟᱱᱟᱭ, ᱩᱱᱤ ᱦᱚᱸᱭ ᱟᱫ ᱟᱠᱟᱱᱟ᱾ ᱡᱟᱦᱟᱸᱭ ᱱᱚᱣᱟ ᱢᱟ ᱱᱚᱰᱮ ᱨᱟᱡᱽᱱᱤᱛᱤᱠ ᱵᱷᱟᱥᱟ ᱦᱚᱸᱛᱮ ᱦᱚᱸ ᱵᱟᱵᱚ ᱢᱮᱥᱟᱭᱮᱫ ᱠᱚᱣᱟ᱾ ᱠᱩᱲᱤ ᱡᱟᱦᱟᱸ ᱞᱮᱠᱟ ᱟᱹᱰᱤᱜᱟᱱ ᱡᱟᱦᱮᱨ ᱨᱮᱫᱚ ᱠᱚ ᱢᱟᱱᱟᱦᱟ ᱡᱮ ᱠᱩᱲᱤ ᱡᱟᱦᱮᱨ ᱵᱟᱠᱚ ᱵᱚᱞᱚᱱᱟ, ᱞᱮᱠᱤᱱ ᱚᱱᱟ ᱢᱟ ᱠᱩᱲᱤᱭᱟᱜ ᱡᱟᱦᱮᱨ ᱠᱟᱱ ᱜᱮᱭᱟ, ᱟᱡᱟᱜ ᱚᱲᱟᱜ ᱟᱡ ᱢᱟᱭ ᱵᱚᱞᱚ ᱫᱟᱲᱮᱭᱟᱜᱼᱟ᱾ ᱟᱫᱚ ᱟᱵᱚᱣᱟᱜ ᱡᱟᱦᱟᱸ ᱠᱩᱲᱤ ᱵᱟᱵᱚ ᱵᱚᱞᱚ ᱦᱚᱪᱚ ᱟᱠᱚ ᱠᱟᱱᱟ, ᱱᱚᱣᱟ ᱢᱟ ᱠᱩᱲᱤᱭᱟᱜ ᱚᱲᱟᱜ ᱠᱟᱱ ᱜᱮᱭᱟ, ᱠᱩᱲᱤᱭᱟᱜ ᱜᱟᱲ ᱠᱟᱱ ᱜᱮᱭᱟ᱾ ᱟᱨ ᱱᱚᱰᱮ ᱢᱟ ᱵᱚᱞᱚᱱ ᱚᱰᱚᱠ ᱨᱮᱭᱟᱜ ᱥᱚᱣᱟᱞ ᱜᱮ ᱵᱟᱹᱱᱩᱜ ᱟᱹᱱᱤᱡ᱾ ᱡᱟᱦᱟᱸ ᱞᱮᱠᱟ ᱟᱫᱚᱢ ᱠᱚᱨᱮ ᱧᱮᱞ ᱟᱠᱟᱱᱟ, ᱢᱤᱢᱤᱫᱴᱟᱝ ᱟᱹᱛᱩ ᱠᱚᱨᱮ ᱠᱩᱲᱤ ᱦᱚᱸ ᱵᱚᱦᱚᱜ ᱡᱤᱞ ᱠᱚ ᱡᱚᱢᱟ᱾ ᱟᱨ ᱱᱚᱰᱮ ᱟᱵᱚᱣᱟᱜ ᱥᱚᱢᱟᱡᱽ ᱨᱮ ᱟᱵᱚ ᱵᱚ ᱢᱮᱱᱮᱜᱼᱟ, ᱠᱩᱲᱤ ᱡᱟᱦᱮᱨ ᱵᱟᱵᱚ ᱵᱚᱞᱚ ᱦᱚᱪᱚ ᱟᱠᱚᱣᱟ᱾ ᱱᱚᱣᱟ ᱢᱟ ᱡᱮᱛᱮ ᱡᱟᱦᱮᱨ ᱨᱮᱠᱚ ᱪᱟᱞᱟᱜᱼᱟ, ᱡᱮᱛᱮ ᱡᱟᱦᱮᱨ ᱜᱮᱠᱚ ᱵᱚᱞᱚ ᱫᱟᱲᱮᱭᱟᱜᱼᱟ᱾ ᱱᱚᱰᱮ ᱫᱚ ᱵᱟᱠᱷᱮᱬ ᱡᱟᱦᱟᱸᱭ ᱜᱟᱱᱮᱜᱼᱟᱭ, ᱵᱟᱰᱟᱭᱮᱜᱼᱟᱭ, ᱩᱱᱤ ᱫᱚᱭ ᱢᱮᱱᱮᱫ ᱜᱮᱭᱟ, ᱵᱟᱝ, ᱠᱩᱲᱤ ᱫᱚ ᱠᱩᱲᱤᱭᱟᱜ ᱡᱟᱦᱮᱨ ᱠᱟᱱᱟ, ᱠᱩᱲᱤᱭᱟᱜ ᱚᱲᱟᱜ ᱠᱟᱱᱟ, ᱠᱩᱲᱤᱭᱟᱜ ᱡᱚᱱᱚᱜ ᱢᱮᱱᱟᱜᱼᱟ, ᱠᱩᱲᱤ ᱡᱚᱛᱚᱣᱟᱜ ᱥᱟᱡᱟᱣ ᱥᱟᱯᱲᱟᱣ ᱤᱫᱤ ᱟᱠᱟᱫᱼᱟ᱾ ᱱᱚᱣᱟ ᱢᱟ ᱱᱟᱦᱟᱜ ᱡᱟᱦᱮᱨ ᱵᱚᱞᱚᱱ ᱨᱮᱭᱟᱜ ᱠᱳᱭ ᱢᱟᱱᱟ ᱨᱮᱭᱟᱜ ᱥᱤᱱ ᱢᱟ ᱵᱟᱹᱞᱤᱧ ᱧᱮᱞᱮᱜᱼᱟ᱾ ᱱᱚᱰᱮ ᱢᱟ ᱱᱟᱦᱟᱜ ᱵᱚᱞᱚ ᱫᱟᱲᱮᱭᱟᱜ ᱜᱮᱭᱟ ᱠᱚ, ᱥᱟᱹᱲᱤᱢ ᱮ ᱢᱮᱱᱮᱜᱼᱟ, ᱚᱲᱟᱜ ᱮ ᱢᱮᱱᱮᱜᱼᱟ, ᱟᱨ ᱡᱟᱦᱮᱨ ᱮᱨᱟ ᱢᱮᱱᱚᱜᱚᱜ ᱠᱟᱱᱟ, ᱢᱟᱱᱮ ᱴᱷᱟᱹᱣᱠᱟᱹ ᱜᱮᱭᱟ, ᱠᱩᱲᱤ ᱢᱟ ᱢᱤᱫᱴᱤᱡ ᱡᱟᱦᱮᱨ ᱮᱨᱟ ᱠᱟᱱ ᱜᱮᱭᱟᱭ᱾ ᱡᱟᱦᱮᱨ ᱮᱨᱟ ᱟᱡᱟᱜ ᱪᱮᱫ ᱚᱲᱟᱜ ᱪᱮᱫᱟᱜ ᱵᱟᱭ ᱵᱚᱞᱚ ᱫᱟᱲᱮᱭᱟᱜᱼᱟ? ᱵᱚᱞᱚ ᱫᱟᱲᱮᱭᱟᱜᱼᱟᱭ᱾ ᱱᱚᱣᱟ ᱨᱮᱱᱟᱜ ᱟᱹᱞᱤᱧᱟᱜ ᱫᱚ ᱱᱟᱦᱟᱜ ᱥᱚᱢᱟᱡᱽ ᱨᱮ ᱡᱟᱦᱟᱱᱟᱜ ᱵᱟᱹᱲᱤᱡ ᱞᱤᱧ ᱮᱨᱮᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱟᱹᱞᱤᱧ ᱵᱟᱠᱷᱮᱬ ᱞᱤᱧ ᱵᱟᱲᱟᱭᱟ, ᱚᱱᱟ ᱛᱮᱞᱤᱧ ᱮᱨᱮᱜᱼᱟ, ᱚᱱᱟ ᱛᱮᱞᱤᱧ ᱵᱟᱲᱟᱭ ᱠᱟᱱᱟ ᱱᱟᱦᱟᱜ᱾ ᱡᱮ ᱚᱱᱟᱛᱮ ᱯᱨᱚᱢᱟᱱᱚᱜ ᱠᱟᱱᱟ ᱡᱮ ᱱᱚᱣᱟ ᱫᱚ ᱠᱩᱲᱤᱭᱟᱜ ᱚᱲᱟᱜ ᱠᱟᱱᱟ, ᱟᱡᱟᱜ ᱚᱲᱟᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱳ ᱟᱵᱚ ᱥᱚᱢᱟᱡᱽ ᱛᱟᱞᱟ ᱨᱮᱱᱟᱝ ᱠᱟᱛᱷᱟ ᱟᱹᱰᱤ ᱢᱤᱫᱴᱟᱝ ᱜᱟᱹᱦᱤᱨ ᱛᱮ ᱟᱨ ᱟᱹᱰᱤ ᱢᱮᱱᱫᱚ ᱯᱚᱨᱤᱵᱚᱨᱛᱚᱱ ᱞᱮᱠᱟᱱ ᱨᱟᱦᱟ ᱦᱚᱸᱵᱤᱱ ᱮᱢᱟᱫ ᱵᱚᱱᱟ, ᱡᱮ ᱠᱚᱲᱟ ᱠᱩᱲᱤ ᱛᱮᱦᱮᱧ ᱟᱵᱚ ᱥᱚᱢᱟᱱᱚᱛᱟ ᱚᱫᱷᱤᱠᱟᱨ ᱵᱟᱹᱱᱩᱜ ᱛᱟᱞᱟᱨᱮ ᱱᱚᱣᱟ ᱠᱚ ᱟᱵᱚ ᱢᱤᱫᱴᱟᱝ ᱩᱭᱦᱟᱹᱨ ᱟᱹᱪᱩᱨ ᱠᱟᱛᱮ ᱟᱹᱨᱩ ᱯᱷᱮᱨᱟᱣ ᱨᱮᱱᱟᱝ ᱟᱹᱰᱤ ᱜᱟᱱ ᱞᱟᱹᱠᱛᱤ ᱦᱚᱸ ᱥᱮᱴᱮᱨ ᱟᱠᱟᱱ ᱛᱟᱵᱚᱱᱟ᱾ ᱛᱚ ᱜᱚᱢᱠᱮ, ᱱᱤᱛᱚᱜ ᱟᱵᱚ ᱟᱠᱷᱲᱟ ᱢᱩᱪᱟᱹᱫᱚᱜ ᱠᱟᱱ ᱚᱠᱛᱚ ᱨᱮ ᱟᱹᱵᱤᱱ ᱴᱷᱮᱱ ᱢᱤᱫᱴᱟᱝ ᱟᱨᱫᱟᱥ ᱟᱨ ᱱᱚᱣᱟ ᱢᱤᱫᱴᱟᱝ ᱱᱮᱦᱚᱨ ᱞᱮᱠᱟᱛᱮ ᱦᱚᱸᱞᱤᱧ ᱛᱟᱦᱮᱱ ᱠᱟᱱᱟ ᱡᱮ ᱟᱵᱚᱨᱮᱱ ᱡᱟᱦᱟᱸ ᱜᱮ ᱥᱟᱨᱱᱟ ᱢᱤᱰᱤᱭᱟ ᱫᱩᱞᱟᱹᱲᱤᱭᱟᱹ ᱧᱮᱧᱮᱞᱤᱭᱟᱹ ᱠᱚ ᱥᱟᱶᱛᱮ ᱥᱟᱨᱱᱟ ᱫᱷᱚᱨᱚᱢ ᱛᱮ ᱜᱚᱭᱚᱱᱚᱜ ᱠᱟᱱ ᱟᱨ ᱟᱵᱚᱨᱮᱱ ᱥᱟᱱᱟᱢ ᱧᱮᱧᱮᱞᱤᱭᱟᱹ ᱫᱤᱥᱚᱢ ᱦᱚᱲ ᱴᱷᱮᱱ ᱡᱮ ᱱᱚᱜᱼᱚᱭ ᱦᱤᱡᱩᱜ ᱠᱟᱱ ᱵᱟᱦᱟ ᱵᱚᱸᱜᱟ, ᱵᱟᱦᱟ ᱵᱚᱸᱜᱟ ᱤᱫᱤ ᱠᱟᱛᱮ ᱚᱱᱠᱟᱱ ᱢᱤᱫᱴᱟᱝ ᱥᱟᱹᱜᱩᱱ ᱥᱟᱸᱫᱮᱥ ᱪᱟᱞ ᱟᱵᱚᱱ ᱵᱤᱱ, ᱡᱮ ᱥᱟᱱᱟᱢ ᱠᱚ ᱢᱤᱫᱴᱟᱝ ᱵᱟᱦᱟ ᱵᱚᱸᱜᱟ ᱟᱨ ᱟᱵᱚᱣᱟᱜ ᱫᱷᱚᱨᱚᱢ ᱤᱫᱤ ᱠᱟᱛᱮ ᱚᱱᱟ ᱪᱮᱛᱟᱱ ᱨᱮ ᱟᱞᱮᱭᱟᱜ ᱢᱤᱫᱴᱟᱝ ᱫᱩᱞᱟᱹᱲ ᱟᱨ ᱜᱚᱨᱚᱡᱽ ᱡᱮᱢᱚᱱ ᱥᱟᱨᱥᱟᱣ ᱨᱟᱠᱟᱵ ᱛᱟᱞᱮ ᱢᱟ᱾ ᱦᱳᱭ, ᱢᱩᱪᱟᱹᱫ ᱨᱮ ᱡᱟᱦᱟᱸ ᱞᱤᱧ ᱢᱮᱱᱮᱫᱼᱟ ᱱᱟᱦᱟᱜ, ᱟᱹᱞᱤᱧ ᱫᱚ ᱱᱚᱣᱟ ᱠᱟᱱᱟ ᱥᱟᱸᱫᱮᱥ ᱟᱹᱞᱤᱧᱟᱜ ᱫᱚ᱾ ᱡᱟᱦᱟᱸ ᱛᱩᱨᱩᱭ ᱠᱚᱞᱤᱧ ᱢᱮᱱ ᱠᱮᱫ ᱠᱚᱣᱟ, ᱛᱤ ᱨᱤᱱ ᱛᱩᱨᱩᱭ ᱠᱚ, ᱱᱩᱠᱩ ᱚᱱᱟ ᱡᱚᱭᱮᱱᱴ ᱨᱮ ᱦᱟᱹᱥᱩ ᱟᱞᱚ ᱦᱤᱡᱩᱜ ᱢᱟ᱾ ᱟᱨ ᱡᱟᱸᱜᱟ ᱨᱮ ᱡᱟᱦᱟᱸ ᱛᱤᱱᱟᱹᱜ ᱢᱮᱱᱟᱜ ᱠᱚᱣᱟ, ᱮᱸᱜᱟ ᱠᱟᱹᱴᱩᱵ ᱠᱷᱚᱱ ᱯᱷᱟᱹᱲᱤ ᱫᱷᱟᱹᱨᱤᱡ ᱛᱮ ᱡᱚᱭᱮᱱᱴ ᱡᱟᱦᱟᱸ ᱢᱮᱱᱟᱜᱼᱟ, ᱚᱸᱰᱮ ᱟᱞᱚ ᱦᱤᱡᱩᱜ ᱢᱟ ᱦᱟᱹᱥᱩ᱾ ᱢᱟᱱᱮ ᱡᱟᱦᱟᱸ ᱞᱮᱠᱟ ᱮᱱᱟᱝ ᱞᱤᱧ ᱢᱮᱱ ᱠᱮᱫ ᱠᱚᱣᱟ, ᱢᱮᱲᱦᱮᱫ ᱛᱤ ᱢᱮᱲᱦᱮᱫ ᱡᱟᱸᱜᱟ, ᱚᱱᱠᱟ ᱜᱮᱠᱚ ᱛᱟᱦᱮᱱ ᱢᱟ᱾ ᱟᱨ ᱡᱟᱦᱟᱸ ᱟᱵᱚᱣᱟᱜ ᱦᱚᱲᱢᱚ ᱨᱮ ᱛᱩᱨᱩᱭ ᱜᱚᱴᱮᱡ ᱨᱚᱥ ᱢᱮᱱᱟᱜᱼᱟ, ᱡᱚᱡᱚ, ᱠᱷᱟᱨᱟ, ᱦᱮᱲᱮᱢ, ᱦᱮᱣᱮᱨ, ᱦᱟᱲᱦᱟᱫ ᱟᱨ ᱠᱟᱥᱟ, ᱚᱱᱟ ᱛᱟᱦᱮᱱ ᱢᱟ, ᱥᱚᱢᱟᱱ ᱛᱟᱦᱮᱱ ᱢᱟ᱾ ᱟᱨ ᱟᱵᱚᱣᱟᱜ ᱛᱩᱨᱩᱭ ᱜᱚᱴᱮᱝ ᱡᱟᱦᱟᱸ ᱦᱚᱨ ᱢᱮᱱᱟᱜᱼᱟ, ᱢᱮᱫ ᱦᱚᱨ, ᱢᱩ ᱦᱚᱨ, ᱢᱚᱪᱟ ᱦᱚᱨ, ᱞᱩᱛᱩᱨ ᱦᱚᱨ, ᱯᱮᱥᱟᱵ ᱦᱚᱨ, ᱯᱟᱭᱠᱷᱟᱱᱟ ᱦᱚᱨ, ᱱᱚᱰᱮ ᱦᱚᱸ ᱡᱟᱦᱟᱸ ᱞᱮᱠᱟᱱ ᱮᱴᱠᱮᱴᱚᱬᱮ ᱟᱞᱚ ᱡᱟᱱᱟᱢᱚᱜ ᱢᱟ᱾ ᱟᱨ ᱚᱱᱟ ᱡᱟᱦᱟᱸ ᱛᱩᱨᱩᱭ ᱜᱚᱴᱮᱡ ᱵᱟᱦᱟ ᱞᱤᱧ ᱢᱮᱱ ᱠᱮᱫ ᱮᱱᱟᱝ, ᱚᱱᱟ ᱵᱟᱦᱟ ᱦᱚᱸ ᱴᱷᱤᱠ ᱛᱮ, ᱦᱚᱲᱢᱚ ᱨᱮᱱᱟᱝ ᱵᱟᱦᱟ ᱦᱚᱸ ᱴᱷᱤᱠ ᱛᱮ, ᱱᱟᱯᱟᱭ ᱛᱮ ᱱᱤᱯᱷᱚᱴ ᱛᱟᱦᱮᱱ ᱢᱟ, ᱱᱤᱨᱚᱲ ᱛᱟᱦᱮᱱ ᱢᱟ, ᱵᱚᱝᱥᱚ ᱵᱤᱨᱫᱷᱤ ᱦᱩᱭᱩᱜ ᱢᱟ, ᱫᱤᱥᱚᱢ ᱨᱮ ᱵᱟᱦᱟ ᱵᱟᱯᱞᱟ ᱦᱩᱭᱩᱜ ᱢᱟ᱾ ᱟᱨ ᱡᱟᱦᱟᱸ ᱱᱤᱛᱚᱜ ᱵᱷᱤᱛᱤᱨ ᱨᱮ, ᱚᱱᱛᱚᱨ ᱵᱷᱤᱛᱚᱨ ᱨᱮ ᱡᱟᱦᱟᱸ ᱞᱤᱧ ᱢᱮᱱᱮᱫ ᱠᱚ, ᱟᱵᱚᱣᱟᱜ ᱞᱩᱜᱩᱵᱩᱨᱩ ᱫᱚᱨᱵᱟᱨ, ᱪᱟᱹᱴᱟᱹᱱᱤ, ᱵᱟᱨᱟᱵᱟᱨᱤ, ᱠᱚᱲᱟᱢ ᱠᱚᱞᱡᱟ ᱢᱮᱱᱟᱜ ᱛᱟᱵᱚᱱᱟ, ᱚᱸᱰᱮ ᱨᱮᱦᱚᱸ ᱡᱟᱦᱟᱱᱟᱜ ᱵᱮᱢᱟᱨ ᱟᱡᱟᱨ, ᱨᱳᱜᱽ ᱵᱤᱜᱷᱱᱚ ᱟᱞᱚ ᱦᱤᱡᱩᱜ ᱢᱟ᱾ ᱥᱤᱧ ᱪᱟᱸᱫᱚ ᱵᱟᱨᱟᱵᱟᱨᱤ ᱯᱤᱛ ᱛᱷᱟᱹᱭᱞᱟᱹᱜ ᱢᱮᱱᱟᱜᱼᱟ, ᱱᱚᱰᱮ ᱦᱚᱸ ᱱᱟᱭᱛᱮ ᱱᱟᱯᱟᱭ ᱛᱮ ᱦᱚᱲᱢᱚ ᱨᱮ ᱯᱤᱛ ᱟᱞᱚ ᱰᱷᱮᱨᱚᱜ ᱢᱟ, ᱮᱥᱤᱰ ᱟᱞᱚ ᱰᱷᱮᱨᱚᱜ ᱢᱟ, ᱡᱚᱱᱰᱤᱥ ᱟᱞᱚ ᱰᱷᱮᱨᱚᱜ ᱢᱟ, ᱮᱞᱟᱨᱡᱤ ᱟᱞᱚ ᱦᱩᱭᱩᱜ ᱢᱟ᱾ ᱱᱚᱣᱟ ᱦᱚᱸ ᱢᱤᱫᱴᱟᱝ ᱟᱹᱞᱤᱧ ᱯᱟᱥᱴᱟ ᱥᱮᱫ ᱠᱷᱚᱱ ᱟᱥᱤᱥ ᱟᱨ ᱛᱷᱩᱢ ᱛᱟᱦᱮᱱ ᱠᱟᱱᱟ᱾ ᱟᱵᱚᱣᱟᱜ ᱦᱮᱸᱫᱮ ᱨᱤᱢᱤᱞ ᱵᱟᱨᱟᱵᱟᱨᱤ ᱵᱟᱨᱭᱟ ᱯᱤᱞᱦᱚᱭ ᱢᱮᱱᱟᱜᱼᱟ, ᱢᱤᱫᱴᱟᱝ ᱯᱤᱞᱦᱚᱭ ᱢᱮᱱᱟᱜᱼᱟ, ᱱᱚᱣᱟ ᱦᱚᱸ ᱱᱟᱭᱛᱮ ᱱᱟᱯᱟᱭ ᱛᱮ ᱛᱟᱦᱮᱱ ᱢᱟ᱾ ᱟᱵᱚᱣᱟᱜ ᱦᱚᱲᱢᱚ ᱨᱮ ᱫᱟᱜ ᱵᱚᱨᱚ ᱵᱟᱨᱟᱵᱟᱨᱤ ᱤᱱ ᱵᱚᱨᱚ ᱢᱮᱱᱟᱜᱼᱟ, ᱱᱚᱣᱟ ᱦᱚᱸ ᱱᱟᱭᱛᱮ ᱱᱟᱯᱟᱭ ᱛᱮᱠᱚ ᱛᱟᱦᱮᱱ ᱢᱟ᱾ ᱟᱵᱚᱣᱟᱜ ᱦᱚᱲᱢᱚ ᱨᱮ ᱢᱤᱫᱴᱟᱝ ᱢᱟᱭᱟᱢ ᱠᱩᱸᱰᱤ ᱢᱮᱱᱟᱜᱼᱟ, ᱚᱱᱟ ᱨᱮᱦᱚᱸ ᱦᱟᱨᱴ ᱮᱴᱮᱠ ᱞᱮᱠᱟᱱ ᱵᱮᱢᱟᱨ, ᱦᱩᱲ ᱦᱩᱲ, ᱵᱚᱛᱚᱨ, ᱫᱷᱟᱫᱚᱥ, ᱪᱟᱞᱚᱱ ᱞᱮᱠᱟ ᱵᱩᱡᱷᱟᱹᱜ, ᱱᱚᱣᱟ ᱟᱞᱚ ᱦᱤᱡᱩᱜ ᱢᱟ᱾ ᱱᱩᱠᱩ ᱜᱮ ᱡᱟᱦᱟᱸ ᱛᱩᱨᱩᱭ ᱠᱚᱞᱤᱧ ᱢᱮᱱᱮᱫ ᱠᱚ, ᱢᱚᱬᱮ ᱠᱚᱞᱤᱧ ᱢᱮᱱᱮᱫ ᱠᱚ, ᱱᱟᱭᱛᱮ ᱱᱟᱯᱟᱭ ᱛᱮ ᱵᱟᱦᱟ ᱠᱚ ᱮᱱᱮᱡ ᱥᱮᱨᱮᱧ ᱢᱟ ᱟᱨ ᱱᱤᱯᱷᱚᱴ ᱱᱤᱨᱚᱲ ᱡᱤᱣᱤ ᱡᱟᱹᱛᱤ ᱫᱚᱦᱚᱭ ᱢᱟ᱾ ᱟᱹᱰᱤ ᱟᱹᱰᱤ ᱥᱟᱨᱦᱟᱣ ᱢᱟᱱᱚᱛᱟᱱ ᱨᱟᱹᱛᱩ ᱦᱟᱸᱥᱫᱟᱜ ᱜᱚᱢᱠᱮ ᱛᱤᱠᱤᱱ ᱵᱚᱱ ᱪᱟᱞ ᱟᱹᱠᱤᱱ ᱠᱟᱱᱟ᱾ ᱛᱮᱦᱮᱧ ᱟᱵᱚ ᱥᱟᱱᱟᱢ ᱠᱚ ᱞᱟᱹᱜᱤᱫ ᱛᱮ, ᱟᱵᱚ ᱱᱚᱣᱟ ᱫᱷᱚᱨᱚᱢ ᱪᱟᱨᱪᱟ ᱞᱟᱹᱜᱤᱫ ᱛᱮ ᱟᱹᱠᱤᱱ ᱟᱵᱚ ᱞᱟᱹᱜᱤᱫ ᱟᱨ ᱟᱵᱚ ᱥᱟᱱᱟᱢ ᱠᱚ ᱞᱟᱹᱜᱤᱫ ᱛᱮ ᱟᱹᱰᱤ ᱢᱮᱱᱫᱚ ᱜᱚᱱᱚᱝ ᱟᱨ ᱟᱹᱰᱤ ᱫᱟᱢᱟᱱᱟᱜ ᱚᱠᱛᱚ ᱟᱵᱚ ᱥᱟᱱᱟᱢ ᱠᱚᱵᱤᱱ ᱮᱢᱟᱫ ᱵᱚᱱᱟ᱾ ᱚᱱᱟ ᱞᱟᱹᱜᱤᱫ ᱛᱮ ᱢᱟᱱᱚᱛᱟᱱ ᱨᱟᱹᱛᱩ ᱦᱟᱸᱥᱫᱟᱜ ᱜᱚᱢᱠᱮ ᱛᱟᱹᱠᱤᱱ ᱥᱟᱭ ᱥᱟᱭ ᱥᱟᱨᱦᱟᱣ ᱥᱟᱶᱛᱮ ᱟᱹᱰᱤ ᱛᱮᱫ ᱜᱮ ᱥᱟᱨᱦᱟᱣ ᱵᱚᱱ ᱪᱟᱞ ᱟᱹᱠᱤᱱ ᱠᱟᱱᱟ᱾ ᱟᱨ ᱫᱮᱞᱟ ᱵᱚᱱ ᱱᱚᱜᱼᱚᱭ ᱜᱟᱯᱟ ᱢᱮᱭᱟᱝ ᱥᱩᱨ ᱫᱤᱱ ᱠᱷᱟᱱ ᱜᱮ ᱥᱮᱴᱮᱨᱚᱜ ᱠᱟᱱᱟ ᱟᱵᱚᱣᱟᱜ ᱥᱟᱹᱜᱩᱱ ᱵᱟᱦᱟ ᱵᱚᱸᱜᱟ᱾ ᱥᱟᱱᱟᱢ ᱟᱵᱚᱨᱮᱱ ᱦᱚᱲ ᱦᱚᱯᱚᱱ ᱠᱚ, ᱥᱟᱨᱱᱟ ᱫᱷᱚᱨᱚᱢ ᱢᱟᱱᱟᱣ ᱵᱟᱛᱟᱣᱮᱫ ᱥᱟᱱᱟᱢ ᱢᱟᱱᱣᱟ ᱠᱚ, ᱫᱮᱞᱟ ᱵᱚᱱ ᱨᱟᱹᱥᱠᱟᱹ ᱥᱟᱛᱞᱟᱜ ᱟᱵᱚ ᱥᱟᱱᱟᱢ ᱠᱚ ᱟᱱ ᱛᱮᱜᱮ ᱟᱵᱚᱣᱟᱜ ᱥᱟᱹᱜᱩᱱ ᱵᱟᱦᱟ ᱵᱚᱸᱜᱟ ᱥᱟᱱᱟᱢ ᱠᱚ ᱟᱱᱛᱮ ᱱᱚᱣᱟ ᱟᱛᱟᱝ ᱫᱟᱨᱟᱢ ᱠᱟᱛᱮᱱ ᱜᱟᱯᱟ ᱢᱮᱭᱟᱝ ᱥᱩᱠ ᱡᱤᱭᱚᱱ ᱞᱟᱹᱜᱤᱫ ᱛᱮ ᱵᱚᱸᱜᱟ ᱵᱩᱨᱩ ᱛᱟᱞᱟᱨᱮ ᱱᱮᱦᱚᱨ ᱡᱚᱦᱟᱨ ᱥᱟᱶ ᱟᱵᱚᱣᱟᱜ ᱥᱟᱨᱱᱟ ᱫᱷᱚᱨᱚᱢ ᱡᱟᱭᱡᱩᱜᱽ ᱡᱤᱭᱟᱹᱲ ᱥᱟᱶᱛᱮ ᱫᱷᱚᱨᱚᱢ ᱵᱟᱧᱪᱟᱣ ᱟᱨ ᱫᱷᱚᱨᱚᱢ ᱧᱩᱛᱩᱢ ᱛᱮ ᱡᱩᱢᱤᱫᱚᱜ ᱞᱟᱹᱜᱤᱫ ᱛᱮ ᱥᱟᱱᱟᱢ ᱠᱚᱵᱚᱱ ᱟᱺᱜᱤᱵᱷᱟᱹᱨᱚᱜᱼᱟ᱾ ᱟᱨ ᱱᱚᱝᱠᱟ ᱜᱮ ᱟᱵᱚ ᱱᱚᱣᱟ ᱥᱟᱨᱱᱟ ᱢᱤᱰᱤᱭᱟ ᱥᱟᱶ ᱟᱯᱮ ᱥᱟᱱᱟᱢ ᱠᱚ ᱡᱩᱲᱟᱹᱭ ᱨᱮ ᱛᱟᱦᱮᱸ ᱠᱚᱜ ᱛᱟᱵᱚᱱ ᱯᱮ᱾ ᱟᱨ ᱟᱵᱚ ᱥᱟᱶᱛᱟ ᱛᱟᱞᱟ ᱨᱮᱱᱟᱝ ᱟᱵᱚᱣᱟᱜ ᱵᱩᱜᱤ ᱵᱟᱹᱲᱤᱡ ᱵᱮᱣᱨᱟ ᱠᱚ ᱥᱟᱱᱟᱢ ᱯᱟᱲᱟ ᱪᱷᱟᱨᱟᱣ ᱯᱟᱥᱱᱟᱣ ᱨᱮ ᱟᱵᱚ ᱥᱟᱱᱟᱢ ᱠᱚᱵᱚᱱ ᱥᱟᱹᱜᱩᱱ ᱠᱚᱜ ᱢᱟ᱾ ᱡᱚᱦᱟᱨ᱾